ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱡᱟᱦᱟᱸ ᱥᱟᱛᱟᱢ ᱟᱛᱮᱫ ᱟᱯᱮ ᱠᱚ ᱛᱟᱞᱟᱨᱤᱧ ᱦᱮᱡ ᱟᱠᱟᱱᱟ, ᱡᱟᱦᱟᱸ ᱫᱚ ᱱᱤᱛᱚᱜ ᱥᱚᱢᱚᱭ ᱨᱮᱵᱚᱱ ᱧᱮᱞᱮᱜᱼᱟ ᱟᱹᱰᱤ ᱛᱮᱫ ᱜᱮ ᱠᱚᱱᱴᱨᱳᱵᱷᱟᱨᱥᱤ ᱪᱟᱞᱟᱜ ᱠᱟᱱᱟ, ᱡᱟᱦᱟᱸ ᱫᱚ ᱥᱟᱶᱛᱟ ᱮᱵᱷᱮᱱ ᱤᱫᱤ ᱠᱟᱛᱮᱫ᱾ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱚᱡᱚᱫᱤᱭᱟᱹ ᱵᱩᱨᱩ ᱪᱮᱛᱟᱱ ᱡᱤᱞᱤᱧ ᱥᱮᱨᱮᱧ ᱟᱛᱳ ᱨᱮᱱᱟᱜ ᱡᱟᱦᱟᱸ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ, ᱛᱚ ᱱᱚᱣᱟ ᱤᱫᱤ ᱠᱟᱛᱮ ᱡᱟᱦᱟᱸ ᱢᱟᱞᱚᱛᱤ ᱫᱤᱫᱤ ᱪᱟᱞᱟᱣᱮᱫ ᱛᱟᱦᱮᱸ ᱠᱟᱱ, ᱚᱱᱟ ᱥᱟᱶᱛᱮ ᱡᱟᱦᱟᱸᱭ ᱵᱟᱝᱠᱟ ᱢᱩᱨᱢᱩ ᱜᱚᱢᱠᱮ, ᱟᱨ ᱚᱱᱟ ᱥᱟᱶᱛᱮ ᱟᱛᱳ ᱦᱚᱲ ᱠᱚ ᱡᱟᱦᱟᱸ ᱞᱮᱠᱟ ᱜᱚᱲᱚ ᱜᱚᱯᱚᱲᱚ ᱨᱮᱠᱚ ᱛᱟᱦᱮᱸ ᱠᱟᱱ, ᱟᱫᱚ ᱚᱱᱟ ᱠᱚ ᱱᱤᱭᱩᱡᱽ ᱠᱟᱵᱷᱟᱨ ᱠᱟᱵᱷᱟᱨ ᱛᱮᱜᱮ ᱱᱤᱛᱚᱜ ᱦᱟᱸᱜ ᱠᱚᱱᱴᱨᱳᱵᱷᱟᱨᱥᱤ ᱥᱮᱱ ᱪᱟᱞᱟᱣ ᱟᱠᱟᱱᱟ᱾ ᱢᱮᱱᱠᱷᱟᱱ ᱛᱮᱦᱮᱧᱚᱜ ᱡᱟᱦᱟᱸ ᱢᱩᱫᱽᱫᱟ ᱟᱛᱮᱫ, ᱡᱟᱦᱟᱸ ᱠᱟᱛᱷᱟ ᱟᱛᱮᱫ ᱟᱯᱮ ᱠᱚ ᱛᱟᱞᱟᱨᱤᱧ ᱦᱮᱡ ᱟᱠᱟᱱᱟ, ᱱᱚᱜᱼᱚᱭ ᱡᱟᱦᱟᱸ ᱪᱟᱞᱟᱣᱮᱱ 25ᱥᱮ ᱟᱜᱚᱥᱴ 2025, ᱡᱟᱦᱟᱸ ᱫᱚ ᱢᱤᱫ ᱜᱟᱯᱟᱞᱢᱟᱨᱟᱣ ᱦᱩᱭ ᱥᱟᱹᱛ ᱮᱱᱟ, ᱡᱟᱦᱟᱸ ᱫᱚ ᱡᱤᱞᱤᱧ ᱥᱮᱨᱮᱧ ᱟᱛᱳ ᱨᱮ᱾ ᱛᱚ ᱱᱚᱣᱟ ᱵᱤᱥᱚᱭ ᱤᱫᱤ ᱠᱟᱛᱮᱫ ᱜᱮ ᱱᱤᱛᱚᱜ ᱥᱳᱥᱟᱞ ᱢᱤᱰᱤᱭᱟ ᱨᱮ ᱛᱳᱞᱯᱟᱲ ᱪᱟᱵᱟᱣ ᱟᱠᱟᱱᱟ᱾ ᱡᱟᱦᱟᱸ ᱫᱚ ᱢᱮᱱ ᱯᱚᱭᱮᱱᱴ, ᱴᱩ ᱫᱟ ᱯᱚᱭᱮᱱᱴ ᱨᱤᱧ ᱦᱤᱡᱩᱜ ᱛᱟᱵᱚᱱᱟ᱾ ᱢᱮᱱᱫᱚ ᱚᱸᱰᱮ ᱡᱟᱦᱟᱸ ᱫᱚ ᱥᱟᱶᱛᱟ ᱮᱵᱷᱮᱱ ᱪᱮᱫᱟᱜ ᱥᱮᱴᱮᱨ ᱵᱟᱭ ᱛᱟᱦᱮᱸ ᱠᱟᱱᱟ, ᱱᱚᱣᱟ ᱢᱟᱨᱟᱝ ᱠᱩᱠᱞᱤ ᱫᱤᱥᱚᱢ ᱦᱚᱲ ᱠᱚ ᱨᱟᱠᱟᱵᱮᱜᱼᱟ᱾ ᱥᱟᱶᱛᱮ ᱡᱟᱦᱟᱸᱭ ᱚᱸᱰᱮ ᱠᱚ ᱥᱮᱴᱮᱨ ᱞᱮᱱ, ᱡᱟᱦᱟᱸᱭ ᱢᱟᱹᱱᱟᱱ ᱯᱟᱨᱜᱟᱱᱟ ᱵᱟᱵᱟ ᱛᱟᱠᱚ, ᱡᱟᱦᱟᱸᱭ ᱢᱟᱹᱡᱷᱤ ᱵᱟᱵᱟ ᱛᱟᱠᱚ, ᱱᱩᱠᱩ ᱥᱟᱱᱟᱢ ᱠᱚᱜᱮ ᱚᱱᱟ ᱠᱟᱛᱷᱟ ᱠᱚ ᱞᱟᱹᱭᱮᱜᱼᱟ ᱡᱮ ᱥᱟᱶᱛᱟ ᱮᱵᱷᱮᱱ ᱪᱮᱫᱟᱜ ᱵᱟᱭ ᱥᱮᱴᱮᱨ ᱞᱮᱱᱟ᱾ ᱢᱮᱱᱠᱷᱟᱱ ᱱᱤᱛᱚᱜ ᱥᱟᱶᱛᱟ ᱮᱵᱷᱮᱱ ᱠᱟᱹᱴᱤᱡ ᱫᱩᱠᱮ ᱥᱚᱫᱚᱨᱟ᱾ 25 ᱛᱟᱹᱨᱤᱠᱷ ᱢᱟᱲᱟᱝ, ᱡᱟᱦᱟᱸ ᱡᱤᱞᱤᱧ ᱥᱮᱨᱮᱧ ᱥᱮᱱᱚᱜ ᱢᱟᱲᱟᱝ ᱨᱮ ᱡᱟᱦᱟᱸ ᱠᱚ ᱥᱮᱱ ᱞᱮᱱ ᱛᱟᱵᱚᱱ ᱜᱚᱢᱠᱮ ᱠᱚ, ᱚᱱᱟ 25 ᱛᱟᱹᱨᱤᱠᱷ ᱢᱟᱲᱟᱝ ᱨᱮ ᱢᱤᱫᱴᱮᱱ ᱠᱚᱞ ᱨᱮᱠᱚᱨᱰᱤᱝ ᱵᱷᱟᱭᱨᱟᱞᱚᱜ ᱠᱟᱱ ᱛᱟᱦᱮᱸᱫ᱾ ᱚᱱᱟ ᱠᱚᱞ ᱨᱮᱠᱚᱨᱰᱤᱝ ᱨᱮ ᱟᱵᱚ ᱵᱚᱱ ᱟᱸᱡᱚᱢ ᱞᱮᱜᱼᱟ ᱡᱮ ᱵᱟᱝᱢᱟ ᱡᱟᱦᱟᱸᱭ ᱫᱚ ᱯᱟᱨᱜᱟᱱᱟ ᱠᱚ ᱥᱮ ᱢᱟᱹᱡᱷᱤ ᱠᱚᱠᱚ ᱧᱩᱛᱩᱢᱚᱜ ᱠᱟᱱᱟ, ᱢᱮᱱᱠᱷᱟᱱ ᱠᱚᱞ ᱨᱮᱠᱚᱨᱰᱤᱝ ᱨᱮᱢᱟ ᱚᱠᱚᱭ ᱦᱚᱸ ᱵᱟᱵᱚᱱ ᱵᱩᱡᱽ ᱫᱟᱲᱮᱭᱟᱜᱼᱟ ᱡᱮ ᱚᱠᱚᱭ ᱠᱟᱱᱟᱭ, ᱪᱮᱫ ᱞᱮᱠᱟᱭ ᱧᱮᱞᱚᱜᱼᱟ᱾ ᱢᱮᱱᱠᱷᱟᱱ ᱚᱱᱟ ᱠᱚᱞ ᱨᱮᱠᱚᱨᱰᱤᱝ ᱫᱚ ᱵᱷᱟᱭᱨᱟᱞᱚᱜ ᱠᱟᱱ ᱛᱟᱦᱮᱸ ᱠᱟᱱᱟ, ᱡᱚᱛᱚ ᱦᱚᱲ ᱵᱚᱱ ᱟᱸᱡᱚᱢ ᱟᱠᱟᱫᱼᱟ ᱡᱟᱹᱱᱤᱡ᱾ ᱟᱨ ᱚᱱᱟᱨᱮ ᱱᱚᱣᱟ ᱜᱮ ᱛᱟᱦᱮᱸ ᱠᱟᱱᱟ ᱡᱮ ᱥᱟᱶᱛᱟ ᱮᱵᱷᱮᱱ ᱫᱚ ᱱᱚᱣᱟ ᱯᱩᱨᱩᱞᱤᱭᱟᱹ ᱦᱤᱡᱩᱜ ᱟᱭ ᱥᱮ ᱯᱩᱨᱩᱞᱤᱭᱟᱹ ᱡᱩᱫᱤ ᱵᱚᱞᱚᱜᱼᱟ, ᱡᱟᱦᱟᱸ ᱚᱱᱛᱮ ᱟᱲᱥᱟ, ᱵᱟᱜᱽᱢᱩᱱᱰᱤ, ᱡᱟᱦᱟᱸ ᱚᱱᱟ ᱠᱚ ᱡᱟᱭᱜᱟ ᱢᱮᱱᱟᱜᱼᱟ, ᱡᱩᱫᱤ ᱚᱱᱛᱮᱭ ᱪᱟᱞᱟᱜᱼᱟ, ᱛᱚ ᱥᱟᱶᱛᱟ ᱮᱵᱷᱮᱱ ᱫᱚ ᱢᱤᱫᱴᱮᱱ ᱥᱴᱨᱟᱭᱤᱠ ᱮᱢᱟᱫᱮ ᱞᱮᱠᱟ ᱠᱚ ᱡᱟᱦᱟᱸ ᱠᱟᱛᱷᱟ ᱠᱚ ᱞᱟᱹᱭ ᱟᱠᱟᱫᱼᱟ ᱡᱮ ᱥᱟᱶᱛᱟ ᱮᱵᱷᱮᱱ ᱵᱟᱵᱚᱱ ᱵᱚᱞᱚ ᱦᱚᱪᱚᱣᱟᱭᱟ, ᱥᱮ ᱡᱟᱦᱟᱸ ᱨᱮ ᱡᱩᱫᱤ ᱥᱴᱮᱴᱢᱮᱱᱴ ᱮ ᱦᱟᱛᱟᱣᱟ, ᱚᱱᱟ ᱥᱴᱮᱴᱢᱮᱱᱴ ᱵᱟᱵᱚᱱ ᱦᱟᱛᱟᱣ ᱦᱚᱪᱚᱣᱟᱭᱟ, ᱥᱮ ᱟᱵᱚ ᱩᱱᱠᱩ ᱯᱷᱳᱱ ᱠᱟᱛᱮ ᱵᱚᱱ ᱞᱟᱹᱭ ᱟᱠᱚᱣᱟ, ᱥᱟᱶᱛᱟ ᱮᱵᱷᱮᱱᱟᱜ ᱴᱳᱴᱟᱞ ᱮᱰᱨᱮᱥ ᱵᱚᱱ ᱞᱟᱹᱭ ᱟᱠᱚᱣᱟ, ᱟᱨ ᱡᱟᱦᱟᱸ ᱞᱮᱠᱟ ᱛᱮᱠᱚ ᱵᱩᱡᱽ ᱢᱟ ᱡᱮ ᱥᱟᱶᱛᱟ ᱮᱵᱷᱮᱱ ᱠᱟᱱᱟᱭ ᱢᱮᱱᱛᱮ, ᱟᱨ ᱱᱩᱭ ᱫᱚ ᱚᱱᱟ ᱠᱚᱨᱮ ᱵᱤᱨᱳᱫᱷᱮ ᱦᱩᱭᱩᱜᱼᱟ᱾ ᱱᱚᱝᱠᱟᱱᱟᱜ ᱠᱟᱛᱷᱟ ᱢᱤᱫᱴᱮᱱ ᱵᱚᱱ ᱧᱮᱞ ᱧᱟᱢ ᱠᱮᱜᱼᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱩᱱᱠᱩ ᱯᱟᱨᱜᱟᱱᱟ ᱵᱟᱵᱟ ᱜᱮ, ᱩᱱᱠᱩ ᱢᱟᱹᱡᱷᱤ ᱵᱟᱵᱟ ᱜᱮ ᱡᱟᱦᱟᱸᱭ ᱠᱚᱠᱚ ᱨᱚᱯᱚᱲ ᱠᱟᱱ ᱛᱟᱦᱮᱸᱫ, ᱩᱱᱠᱩ ᱫᱚ ᱦᱟᱸᱜ ᱡᱟᱦᱟᱸᱭ ᱫᱚ ᱡᱩᱫᱤ ᱤᱧ ᱢᱤᱫ ᱟᱥᱟᱢᱤ ᱠᱟᱹᱱᱟᱹᱧ, ᱡᱩᱫᱤ ᱡᱤᱞᱤᱧ ᱥᱮᱨᱮᱧ ᱵᱮᱯᱟᱨ ᱨᱮ ᱤᱧ ᱡᱩᱫᱤ ᱟᱥᱟᱢᱤ ᱠᱟᱹᱱᱟᱹᱧ, ᱟᱫᱚ ᱤᱧ ᱥᱟᱶᱛᱮ ᱡᱟᱦᱟᱸᱭ ᱟᱨ ᱢᱤᱫ, ᱡᱟᱦᱟᱸᱭ ᱫᱚ ᱠᱚᱱᱴᱨᱳᱵᱷᱟᱨᱥᱤ ᱪᱟᱞᱟᱜ ᱠᱟᱱ ᱛᱟᱹᱞᱤᱧ, ᱮᱴᱟᱜ ᱦᱚᱲ ᱫᱚ ᱵᱟᱹᱧ ᱢᱮᱱᱟ, ᱡᱟᱦᱟᱸᱭ ᱫᱚ ᱵᱩᱥ ᱜᱩᱰᱩ ᱤᱭᱩᱴᱩᱵᱽ ᱪᱮᱱᱮᱞ ᱨᱮᱱ ᱚᱱᱟᱨ, ᱡᱟᱦᱟᱸᱭ ᱫᱚ ᱨᱚᱵᱤᱱ ᱴᱩᱰᱩ᱾ ᱟᱫᱚ ᱡᱩᱫᱤ ᱩᱱᱤ ᱦᱚᱸ ᱢᱤᱫ ᱟᱥᱟᱢᱤ ᱠᱟᱱᱟᱭ ᱟᱨ ᱤᱧ ᱦᱚᱸ ᱢᱤᱫ ᱟᱥᱟᱢᱤ ᱠᱟᱹᱱᱟᱹᱧ, ᱛᱟᱦᱚᱞᱮ ᱠᱷᱟᱱ ᱫᱚ ᱱᱚᱰᱮ ᱧᱮᱞᱮᱱᱟ ᱡᱟᱦᱟᱸ ᱠᱚᱞ ᱨᱮᱠᱚᱨᱰᱤᱝ ᱨᱮ, ᱩᱱᱠᱩ ᱢᱟᱹᱡᱷᱤ ᱥᱮ ᱩᱱᱠᱩ ᱯᱟᱨᱜᱟᱱᱟ ᱵᱟᱵᱟ ᱠᱚ ᱵᱩᱥ ᱜᱩᱰᱩ ᱫᱚ ᱠᱤᱱᱛᱩ ᱠᱚ ᱜᱟᱞᱢᱟᱨᱟᱣᱟᱭ ᱠᱟᱱᱟ᱾ ᱵᱩᱥ ᱜᱩᱰᱩ ᱥᱟᱞᱟᱜ ᱫᱚ ᱨᱚᱲ ᱨᱚᱯᱚᱲ ᱠᱮᱜᱼᱟ ᱠᱚ᱾ ᱵᱩᱥ ᱜᱩᱰᱩ ᱫᱚ ᱡᱟᱦᱟᱸ ᱟᱡ ᱯᱟᱨᱜᱟᱱᱟ ᱵᱟᱵᱟ ᱛᱟᱠᱚ ᱥᱟᱛᱮᱫ ᱟᱭᱟᱜ ᱠᱟᱛᱷᱟ ᱠᱚᱭ ᱞᱟᱹᱭ ᱫᱟᱲᱮᱭᱟᱫᱟ᱾ ᱢᱮᱱᱠᱷᱟᱱ ᱥᱟᱶᱛᱟ ᱮᱵᱷᱮᱱ ᱫᱚ ᱪᱮᱫ ᱮ ᱫᱳᱥ ᱟᱠᱟᱜᱼᱟ ᱥᱮ ᱪᱮᱫ ᱠᱟᱨᱚᱱ ᱛᱮ ᱥᱟᱶᱛᱟ ᱮᱵᱷᱮᱱ ᱫᱚ ᱠᱤᱱᱛᱩ ᱠᱚ ᱴᱩᱣᱟᱹᱨ ᱠᱮᱫᱮᱭᱟ? ᱱᱚᱣᱟ ᱵᱩᱡᱷᱟᱹᱣ ᱮᱱᱟ ᱡᱮ ᱡᱟᱦᱟᱸᱭ ᱢᱟᱹᱡᱷᱤ ᱵᱟᱵᱟ ᱠᱟᱱᱟᱭ, ᱡᱟᱦᱟᱸᱭ ᱯᱟᱨᱜᱟᱱᱟ ᱵᱟᱵᱟ ᱠᱟᱱᱟᱭ ᱥᱟᱶᱛᱟ ᱨᱮᱱ ᱥᱮ ᱡᱟᱦᱟᱱᱟᱜ ᱥᱚᱝᱜᱚᱴᱷᱚᱱ ᱨᱮᱱ ᱜᱮ, ᱢᱮᱱᱠᱷᱟᱱ ᱢᱟᱹᱡᱷᱤ ᱟᱨ ᱯᱟᱨᱜᱟᱱᱟ ᱫᱚ ᱡᱟᱦᱟᱸ ᱥᱟᱶᱛᱟ ᱨᱮᱱᱟᱜ ᱠᱷᱟᱢᱠᱷᱩᱱᱴᱤ ᱠᱟᱱ ᱛᱟᱵᱚᱱᱟ, ᱩᱱᱠᱩ ᱫᱚ ᱡᱚᱛᱚ ᱦᱚᱲ ᱨᱮᱱ ᱜᱮ ᱵᱟᱵᱟ ᱠᱟᱱᱟ ᱠᱚ᱾ ᱠᱤᱱᱛᱩ ᱱᱚᱝᱠᱟ ᱥᱟᱶᱛᱟ ᱮᱵᱷᱮᱱᱮ ᱵᱩᱡᱷᱟᱹᱣ ᱠᱮᱜᱼᱟ ᱡᱮ ᱵᱩᱥ ᱜᱩᱰᱩ ᱥᱟᱞᱟᱜ ᱫᱚᱠᱚ ᱨᱚᱯᱚᱲ ᱮᱱᱟ, ᱢᱟᱱᱮ ᱢᱟᱨᱟᱝ ᱵᱚᱭᱦᱟ ᱫᱚ ᱟᱯᱱᱟᱨ ᱠᱮᱫᱮᱭᱟᱠᱚ ᱟᱨ ᱦᱩᱰᱤᱧ ᱵᱚᱭᱦᱟ ᱫᱚᱠᱚ ᱴᱩᱣᱟᱹᱨ ᱠᱮᱫᱮᱭᱟ᱾ ᱢᱮᱱᱠᱷᱟᱱ ᱩᱱᱤ ᱥᱟᱞᱟᱜ ᱫᱚᱠᱚ ᱨᱚᱯᱚᱲ ᱮᱱᱟ, ᱢᱮᱱᱠᱷᱟᱱ ᱥᱟᱶᱛᱟ ᱮᱵᱷᱮᱱ ᱥᱟᱞᱟᱜ ᱨᱚᱯᱚᱲ ᱟᱠᱟᱱᱟ ᱠᱚ ᱢᱮᱱᱛᱮ ᱠᱳᱱᱳ ᱠᱚᱞ ᱨᱮᱠᱚᱨᱰᱤᱝ ᱫᱤᱥᱚᱢ ᱦᱚᱲ ᱯᱮ ᱟᱸᱡᱚᱢ ᱟᱠᱟᱫᱼᱟ? ᱟᱨ ᱡᱩᱫᱤ ᱱᱤᱛᱚᱜ ᱦᱚᱸ ᱢᱮᱱᱟᱜ ᱛᱟᱠᱚ ᱜᱮᱭᱟ ᱠᱚᱞ ᱨᱮᱠᱚᱨᱰᱤᱝ, ᱚᱱᱟ ᱠᱚ ᱥᱚᱫᱚᱨ ᱫᱟᱲᱮᱭᱟᱜᱼᱟ ᱡᱮ ᱥᱟᱶᱛᱟ ᱮᱵᱷᱮᱱ ᱴᱷᱮᱡ ᱠᱚ ᱨᱚᱯᱚᱲ ᱟᱠᱟᱱᱟ ᱢᱮᱱᱛᱮ᱾ ᱚᱱᱠᱟᱱᱟᱜ ᱠᱳᱱᱳ ᱵᱟᱠᱚ ᱨᱚᱯᱚᱲ ᱟᱠᱟᱱᱟ᱾ ᱢᱮᱱᱠᱷᱟᱱ ᱵᱩᱥ ᱜᱩᱰᱩ ᱥᱟᱞᱟᱜ ᱫᱚᱠᱚ ᱨᱚᱯᱚᱲ ᱮᱱᱟ᱾ ᱟᱨ ᱥᱟᱶᱛᱟ ᱮᱵᱷᱮᱱ ᱥᱟᱞᱟᱜ ᱵᱟᱝ ᱨᱚᱯᱚᱲ ᱠᱟᱛᱮᱫ ᱯᱩᱭᱞᱩ ᱨᱮᱜᱮ ᱠᱤᱱᱛᱩ ᱥᱟᱶᱛᱟ ᱮᱵᱷᱮᱱ ᱫᱚᱠᱚ ᱥᱴᱨᱟᱭᱤᱠ ᱠᱮᱫᱮᱭᱟ, "ᱯᱩᱨᱩᱞᱤᱭᱟᱹ ᱟᱞᱚᱢ ᱪᱟᱞᱟᱜᱼᱟ, ᱯᱩᱨᱩᱞᱤᱭᱟᱹ ᱟᱞᱚᱢ ᱵᱚᱞᱚᱜᱼᱟ", ᱱᱚᱝᱠᱟᱱᱟᱜ ᱠᱟᱛᱷᱟ ᱠᱚ ᱞᱟᱹᱭ ᱠᱮᱜᱼᱟ᱾ ᱛᱟᱨᱯᱚᱨᱮ ᱡᱟᱦᱟᱸ 25 ᱛᱟᱹᱨᱤᱠᱷ ᱡᱟᱦᱟᱸ ᱠᱚ ᱪᱟᱞᱟᱣ ᱮᱱᱟ, ᱚᱸᱰᱮ ᱡᱟᱦᱟᱸ ᱡᱤᱞᱤᱧ ᱥᱮᱨᱮᱧ ᱨᱮᱵᱚᱱ ᱧᱮᱞ ᱧᱟᱢ ᱠᱮᱜᱼᱟ, ᱚᱸᱰᱮ ᱫᱚᱠᱚ ᱢᱮᱱᱮᱜᱼᱟ ᱡᱮ ᱥᱟᱶᱛᱟ ᱮᱵᱷᱮᱱ ᱪᱮᱫᱟᱜ ᱵᱟᱭ ᱦᱮᱡ ᱞᱮᱱᱟ, ᱥᱟᱶᱛᱟ ᱮᱵᱷᱮᱱ ᱦᱚᱸᱞᱮ ᱱᱮᱣᱛᱟ ᱞᱮᱫᱮᱭᱟ᱾ ᱠᱤᱪᱷᱩ ᱜᱟᱱ ᱦᱚᱲ ᱫᱚᱠᱚ ᱢᱮᱱᱮᱜᱼᱟ ᱠᱚᱞ ᱨᱮᱠᱚᱨᱰᱤᱝ ᱦᱚᱸ ᱢᱮᱱᱟᱜ ᱛᱟᱞᱮᱭᱟ, ᱥᱟᱶᱛᱟ ᱮᱵᱷᱮᱱ ᱫᱚᱞᱮ ᱜᱤᱨᱟᱹᱣ ᱠᱟᱣᱫᱮᱭᱟ᱾ ᱢᱮᱱᱠᱷᱟᱱ ᱱᱚᱰᱮ ᱤᱧ ᱱᱚᱣᱟ ᱠᱟᱛᱷᱟᱧ ᱢᱮᱱᱟ, ᱫᱤᱥᱚᱢ ᱦᱚᱲ ᱠᱚ, ᱯᱩᱥᱴᱟᱹ ᱥᱟᱺᱦᱤᱡ ᱴᱷᱟᱹᱣᱠᱟᱹ ᱴᱷᱟᱹᱣᱠᱟᱹ ᱤᱧ ᱡᱟᱦᱟᱸᱧ ᱞᱟᱹᱭᱮᱜᱼᱟ, ᱡᱮᱦᱮᱛᱩ ᱱᱚᱣᱟ ᱫᱚ ᱱᱤᱭᱩᱡᱽ ᱪᱮᱱᱮᱞ ᱠᱟᱱᱟ, ᱮᱲᱮ ᱮᱯᱮᱲᱮ ᱵᱟᱹᱧ ᱞᱟᱹᱭᱟ᱾ ᱥᱟᱶᱛᱟ ᱮᱵᱷᱮᱱ ᱡᱟᱦᱟᱸ ᱱᱚᱣᱟ ᱡᱤᱞᱤᱧ ᱥᱮᱨᱮᱧ ᱤᱫᱤ ᱠᱟᱛᱮᱫ ᱪᱮᱫ ᱦᱚᱸ ᱚᱱᱠᱟᱱᱟᱜ ᱞᱤᱜᱮᱞᱤ ᱪᱤᱴᱷᱤ ᱥᱟᱠᱟᱢ ᱵᱟᱭ ᱧᱟᱢ ᱟᱠᱟᱫᱼᱟ᱾ ᱞᱤᱜᱮᱞᱤ ᱫᱚ ᱱᱚᱣᱟ ᱜᱤᱧ ᱢᱮᱱᱮᱫᱼᱟ, ᱞᱤᱜᱮᱞ ᱦᱩᱭᱩᱜ, ᱟᱱᱞᱤᱜᱮᱞ ᱦᱩᱭᱩᱜ, ᱠᱳᱱᱳ ᱨᱚᱠᱚᱢ ᱱᱩᱭ ᱫᱚ ᱵᱟᱭ ᱧᱟᱢ ᱟᱠᱟᱫᱼᱟ᱾ ᱞᱤᱜᱮᱞᱤ ᱫᱚ ᱱᱚᱣᱟ ᱜᱤᱧ ᱢᱮᱱᱮᱫᱼᱟ, ᱥᱟᱶᱛᱟ ᱞᱮᱠᱟᱛᱮ ᱡᱟᱦᱟᱸ ᱜᱤᱨᱟᱹ, ᱡᱟᱦᱟᱸ ᱫᱚ ᱢᱟᱹᱡᱷᱤ ᱵᱟᱵᱟ ᱴᱷᱮᱡ ᱠᱚ ᱟᱹᱜᱩ ᱦᱚᱴᱚ ᱠᱟᱜᱼᱟ, ᱟᱞᱮ ᱟᱹᱛᱩ ᱨᱮᱱ ᱢᱟᱹᱡᱷᱤ ᱵᱟᱵᱟ ᱴᱷᱮᱡ, ᱢᱟᱹᱡᱷᱤ ᱵᱟᱵᱟ ᱤᱧᱮ ᱡᱟᱱᱟᱣ ᱤᱧᱟᱹ, ᱚᱱᱠᱟ ᱞᱮᱠᱟᱛᱮ ᱜᱤᱨᱟᱹ, ᱡᱟᱦᱟᱸ ᱫᱚ ᱞᱤᱜᱮᱞᱤᱧ ᱢᱮᱱᱮᱫᱼᱟ᱾ ᱟᱨ ᱟᱱᱞᱤᱜᱮᱞ ᱫᱚ ᱱᱚᱣᱟ ᱞᱮᱠᱟᱛᱤᱧ ᱢᱮᱱ ᱠᱮᱜᱼᱟ, ᱦᱳᱭᱛᱳ ᱱᱮᱛᱟᱨ ᱫᱚ ᱥᱚᱞᱦᱮ ᱟᱠᱟᱱ ᱛᱟᱵᱚᱱᱟ, ᱯᱷᱳᱱ ᱛᱮᱦᱚᱸ ᱵᱚᱱ ᱨᱚᱯᱚᱲᱮᱱᱟ, ᱥᱮ ᱡᱟᱦᱟᱱᱟᱜ ᱢᱤᱫᱴᱮᱱ ᱢᱮᱞ ᱟᱫᱮᱭᱟᱵᱚᱱ, ᱡᱟᱦᱟᱸ ᱫᱚ ᱥᱟᱶᱛᱟ ᱨᱮᱱᱟᱜ ᱫᱚ ᱵᱟᱝ ᱠᱟᱱ ᱛᱟᱵᱚᱱᱟ ᱯᱷᱳᱱ ᱟᱨ ᱢᱮᱞ ᱠᱚᱫᱚ, ᱢᱮᱱᱠᱷᱟᱱ ᱥᱟᱶᱛᱟ ᱞᱮᱠᱟ ᱫᱚ ᱪᱤᱴᱷᱤ ᱥᱟᱠᱟᱢ ᱠᱟᱱ ᱛᱟᱵᱚᱱᱟ, ᱜᱤᱨᱟᱹ ᱠᱟᱱ ᱛᱟᱵᱚᱱᱟ᱾ ᱢᱮᱱᱠᱷᱟᱱ ᱚᱠᱟᱴᱟᱜ ᱜᱮ ᱠᱤᱱᱛᱩ ᱥᱟᱶᱛᱟ ᱮᱵᱷᱮᱱ ᱴᱷᱮᱡ ᱫᱚ ᱵᱟᱝ ᱦᱮᱡ ᱟᱠᱟᱱᱟ᱾ ᱢᱮᱱᱠᱷᱟᱱ ᱯᱟᱨᱜᱟᱱᱟ ᱵᱟᱵᱟ ᱛᱟᱠᱚ ᱫᱚ ᱵᱟᱹᱧ ᱵᱟᱲᱟᱭᱟ ᱡᱮ ᱵᱟᱝ ᱫᱚ ᱢᱟᱨᱟᱝᱤᱡ ᱵᱮᱴᱟ ᱜᱮᱠᱚ ᱟᱯᱱᱟᱨᱮᱭᱟ ᱡᱟᱹᱥᱛᱤ, ᱦᱩᱰᱤᱧᱤᱡ ᱵᱮᱴᱟ ᱫᱚ ᱵᱟᱠᱚ ᱟᱯᱱᱟᱨᱮᱭᱟ᱾ ᱟᱨ ᱚᱱᱠᱟᱱ ᱠᱟᱛᱷᱟ ᱠᱚ ᱞᱟᱹᱭᱮᱜᱼᱟ ᱡᱮ ᱥᱟᱶᱛᱟ ᱮᱵᱷᱮᱱ ᱪᱮᱫᱟᱜ ᱵᱟᱭ ᱦᱮᱡ ᱞᱮᱱᱟ, ᱥᱟᱶᱛᱟ ᱮᱵᱷᱮᱱ ᱪᱮᱠᱟᱛᱮ ᱪᱟᱞᱟᱜᱼᱟ? ᱯᱩᱭᱞᱩ ᱯᱩᱨᱩᱞᱤᱭᱟᱹ ᱜᱮᱯᱮ ᱢᱟᱱᱟ ᱠᱮᱫᱮᱭᱟ ᱟᱞᱚᱢ ᱪᱟᱞᱟᱜᱼᱟ, ᱟᱨ ᱱᱤᱛᱚᱜ ᱫᱚᱯᱮ ᱢᱮᱛᱟᱭ ᱠᱟᱱᱟ ᱪᱟᱞᱟᱜ ᱢᱮ᱾ ᱪᱤᱠᱟᱹᱛᱤᱧ ᱪᱟᱞᱟᱜᱼᱟ? ᱟᱨ ᱵᱩᱥ ᱜᱩᱰᱩ ᱫᱚᱯᱮ ᱨᱚᱯᱚᱲ ᱠᱟᱣᱫᱮᱭᱟ, ᱟᱨ ᱤᱧ ᱫᱚ ᱠᱤᱱᱛᱩ ᱨᱚᱯᱚᱲ ᱦᱚᱸᱯᱮ ᱨᱚᱯᱚᱲ ᱠᱟᱣᱫᱤᱧᱟ᱾ ᱡᱩᱫᱤ ᱫᱤᱥᱚᱢ ᱦᱚᱲᱤᱧ ᱞᱟᱹᱭ ᱟᱵᱚᱱ ᱠᱟᱱᱟ, ᱡᱩᱫᱤ ᱥᱟᱶᱛᱟ ᱮᱵᱷᱮᱱ ᱥᱟᱹᱨᱤ ᱜᱮᱠᱚ ᱠᱚᱱᱴᱟᱠᱴ ᱠᱟᱫᱮᱭᱟ, ᱥᱟᱹᱨᱤᱜᱮ ᱪᱤᱴᱷᱤ ᱥᱟᱠᱟᱢ ᱜᱤᱨᱟᱹ ᱥᱟᱠᱟᱢᱮ ᱧᱟᱢ ᱟᱠᱟᱫᱼᱟ, ᱛᱟᱦᱚᱞᱮ ᱠᱷᱟᱱ ᱥᱟᱶᱛᱟ ᱮᱵᱷᱮᱱ ᱫᱚ ᱟᱡ ᱤᱠᱟᱹᱭ ᱠᱷᱚᱡᱚᱜᱼᱟ ᱫᱤᱥᱚᱢ ᱦᱚᱲ ᱴᱷᱮᱡ ᱵᱟᱝ ᱥᱮᱱ ᱠᱟᱨᱚᱱ ᱛᱮ᱾ ᱢᱮᱱᱠᱷᱟᱱ ᱱᱚᱣᱟ ᱤᱧ ᱠᱩᱠᱞᱤᱧ ᱨᱟᱠᱟᱵᱮᱜᱼᱟ, ᱩᱱᱠᱩ ᱯᱟᱨᱜᱟᱱᱟ ᱵᱟᱵᱟ ᱛᱟᱠᱚ, ᱤᱧ ᱫᱚ ᱵᱟᱹᱧ ᱢᱮᱱᱮᱜᱼᱟ ᱯᱟᱨᱜᱟᱱᱟ ᱵᱟᱵᱟ ᱛᱟᱠᱚ ᱠᱚ ᱚᱯᱚᱢᱟᱱᱚᱜ ᱢᱟ, ᱢᱟᱱᱮ ᱤᱧᱟᱹᱜ ᱡᱟᱦᱟᱸ ᱫᱩᱠ ᱠᱟᱱᱟ ᱚᱱᱟ ᱫᱩᱠ ᱠᱟᱛᱷᱟᱧ ᱞᱟᱹᱭᱮᱜᱼᱟ, ᱡᱮ ᱡᱩᱫᱤ ᱟᱠᱚ ᱠᱚ ᱮᱢ ᱠᱟᱣᱫᱤᱧᱟ ᱜᱤᱨᱟᱹ ᱠᱤᱢᱵᱟ ᱠᱚᱞ ᱠᱤᱢᱵᱟ ᱠᱳᱱᱳ ᱢᱮᱥᱮᱡᱽ, ᱟᱠᱚ ᱠᱚ ᱫᱮᱠᱷᱟᱣ ᱫᱟᱲᱮᱭᱟᱜᱼᱟ᱾ ᱥᱳᱥᱟᱞ ᱢᱤᱰᱤᱭᱟ ᱨᱮ ᱫᱤᱥᱚᱢ ᱦᱚᱲ ᱠᱚ ᱩᱫᱩᱜ ᱟᱠᱚ ᱢᱟ, ᱡᱟᱦᱟᱸ ᱞᱮᱠᱟ ᱢᱚᱪᱟ ᱛᱮᱠᱚ ᱢᱮᱱᱮᱜᱼᱟ ᱡᱮ ᱯᱷᱳᱱ ᱠᱟᱣᱫᱮᱭᱟᱞᱮ, ᱥᱮ ᱞᱮ ᱱᱮᱣᱛᱟ ᱟᱠᱟᱫᱮᱭᱟ, ᱥᱮ ᱞᱮ ᱦᱚᱦᱚ ᱠᱟᱣᱫᱮᱭᱟ, ᱚᱠᱟ ᱞᱮᱠᱟ ᱠᱟᱛᱮᱫ, ᱚᱠᱟ ᱯᱨᱚᱥᱮᱥᱤᱝ ᱠᱟᱛᱮᱫ ᱟᱠᱚ ᱡᱩᱫᱤ ᱠᱚ ᱪᱤᱴᱷᱤ ᱠᱟᱣᱫᱤᱧᱟ, ᱚᱱᱟ ᱪᱤᱴᱷᱤ ᱥᱟᱠᱟᱢ ᱨᱮᱱᱟᱜ ᱨᱤᱥᱤᱵᱷ ᱠᱚᱯᱤ, ᱡᱮ ᱱᱚᱜᱼᱚᱭ ᱥᱟᱶᱛᱟ ᱮᱵᱷᱮᱱᱮ ᱨᱤᱥᱤᱵᱷ ᱠᱮᱫᱟ, ᱚᱱᱟ ᱨᱤᱥᱤᱵᱷ ᱠᱚᱯᱤ ᱠᱚ ᱫᱮᱠᱷᱟᱣ ᱢᱟ᱾ ᱛᱟᱦᱚᱞᱮ ᱠᱷᱟᱱ ᱜᱮ ᱱᱚᱣᱟᱴᱟᱜ ᱫᱚ ᱥᱟᱹᱨᱤᱭᱟᱜ ᱵᱚᱱ ᱢᱚᱱᱮᱭᱟ, ᱟᱨ ᱵᱟᱠᱷᱟᱡ ᱱᱚᱣᱟ ᱫᱚ ᱮᱲᱮᱭᱟᱜ ᱜᱮᱵᱚᱱ ᱢᱚᱱᱮᱭᱟ, ᱡᱟᱦᱟᱸ ᱫᱚ ᱥᱟᱶᱛᱟ ᱮᱵᱷᱮᱱ ᱫᱩᱜᱮ ᱟᱴᱠᱟᱨᱮᱜᱼᱟ᱾ ᱡᱩᱫᱤ ᱠᱳᱱᱳ ᱠᱚᱞ ᱨᱮᱠᱚᱨᱰᱤᱝ, ᱡᱩᱫᱤ ᱠᱳᱱᱳ ᱢᱮᱞ ᱥᱟᱶᱛᱟ ᱮᱵᱷᱮᱱ ᱴᱷᱮᱱ ᱠᱚ ᱠᱚᱨᱟᱣ ᱟᱠᱟᱫᱼᱟ, ᱚᱱᱟ ᱢᱮᱞ ᱦᱚᱸᱠᱚ ᱩᱫᱩᱜ ᱢᱟ ᱱᱤᱱᱟᱹᱜ ᱛᱟᱹᱨᱤᱠᱷ ᱨᱮ, ᱥᱮ ᱚᱱᱟ ᱠᱚᱞ ᱨᱮᱠᱚᱨᱰᱤᱝ ᱦᱚᱸᱠᱚ ᱩᱫᱩᱜ ᱢᱟ, ᱦᱚᱸᱜᱼᱚᱭ ᱥᱟᱶᱛᱟ ᱮᱵᱷᱮᱱ ᱥᱟᱞᱟᱜ ᱥᱚᱨᱟᱥᱚᱨᱤ ᱜᱟᱞᱢᱟᱨᱟᱣ ᱦᱩᱭ ᱠᱟᱱᱟ, ᱡᱟᱦᱟᱸ ᱞᱮᱠᱟ ᱵᱩᱥ ᱜᱩᱰᱩ ᱠᱚᱠᱚ ᱟᱞᱳᱪᱚᱱᱟ ᱵᱟᱲᱟ ᱟᱠᱟᱫ ᱠᱚᱣᱟ ᱪᱮᱫ ᱠᱚᱪᱚᱝ, ᱚᱱᱠᱟ ᱥᱟᱶᱛᱟ ᱮᱵᱷᱮᱱ ᱠᱚ ᱟᱞᱳᱪᱚᱱᱟ ᱟᱠᱟᱫᱮᱭᱟ ᱥᱮᱠᱚ ᱜᱟᱞᱢᱟᱨᱟᱣ ᱟᱠᱟᱫᱮᱭᱟ, ᱢᱤᱫᱴᱮᱱ ᱨᱮᱠᱚᱨᱰᱤᱝ ᱠᱚ ᱩᱫᱩᱜ ᱢᱟ᱾ ᱛᱟᱦᱚᱞᱮ ᱠᱷᱟᱡ ᱜᱮ ᱫᱤᱥᱚᱢ ᱦᱚᱲ ᱤᱧ ᱵᱷᱩᱞᱤᱧ ᱯᱨᱚᱢᱟᱱᱚᱜᱼᱟ, ᱟᱨ ᱯᱟᱨᱜᱟᱱᱟ ᱵᱟᱵᱟ ᱛᱟᱠᱚ ᱜᱮ ᱩᱱᱠᱩᱣᱟᱜ ᱡᱟᱸᱜᱟ ᱡᱟᱯᱟᱜ ᱨᱮ ᱤᱠᱟᱹᱧ ᱠᱷᱚᱡᱚᱜᱼᱟ ᱡᱮ ᱤᱧ ᱵᱟᱹᱧ ᱪᱟᱞᱟᱣ ᱞᱮᱱᱟ᱾ ᱢᱮᱱᱠᱷᱟᱱ ᱟᱯᱮ ᱫᱚ ᱤᱧ ᱦᱚᱨ ᱰᱟᱦᱟᱨ ᱜᱮ ᱵᱟᱯᱮ ᱵᱮᱱᱟᱣ ᱟᱹᱫᱤᱧᱟ ᱡᱮ ᱤᱧ ᱡᱤᱞᱤᱧ ᱥᱟᱹᱨᱤᱧ ᱥᱮᱱ ᱫᱟᱲᱮᱭᱟᱜ ᱢᱟ, ᱠᱳᱱᱳ ᱱᱮᱣᱛᱟ ᱜᱤᱨᱟᱹ ᱵᱟᱹᱱᱩᱜᱼᱟ᱾ ᱵᱟᱠᱷᱟᱱ ᱟᱯᱮ ᱯᱮ ᱫᱮᱠᱷᱟᱣᱟ, ᱫᱤᱥᱚᱢ ᱦᱚᱲ ᱠᱚ ᱧᱮᱞ ᱠᱟᱜ, ᱠᱟᱹᱴᱤᱡ ᱫᱮᱠᱷᱟᱣ ᱛᱟᱵᱚᱱ ᱯᱮ, ᱤᱧᱤᱧ ᱠᱷᱚᱡᱚᱜ ᱠᱟᱱᱟ᱾ ᱟᱨ ᱡᱩᱫᱤ ᱱᱚᱣᱟ ᱠᱚ ᱫᱮᱠᱷᱟᱣᱟ, ᱛᱟᱦᱚᱞᱮ ᱥᱟᱶᱛᱟ ᱮᱵᱷᱮᱱ ᱫᱚ ᱥᱟᱹᱨᱤᱜᱮ ᱚᱸᱰᱮ ᱵᱟᱭ ᱥᱮᱱ ᱟᱠᱟᱱᱟ, ᱱᱚᱣᱟ ᱫᱚ ᱟᱭᱟᱜ ᱯᱩᱨᱟᱹ ᱜᱮ ᱵᱷᱩᱞ ᱠᱟᱱᱟ, ᱥᱮ ᱢᱟᱹᱡᱷᱤ ᱠᱚ ᱯᱟᱨᱜᱟᱱᱟ ᱠᱚᱭ ᱞᱮᱵᱮᱫ ᱞᱚᱴᱚᱢ ᱠᱮᱫ ᱠᱚᱣᱟ ᱢᱮᱱᱛᱮ ᱥᱟᱶᱛᱟ ᱮᱵᱷᱮᱱ ᱫᱚ ᱢᱤᱫᱴᱮᱱ ᱟᱥᱟᱢᱤ ᱢᱮᱫ ᱛᱮᱦᱚᱸ ᱵᱚᱱ ᱧᱮᱞᱮ ᱢᱟ᱾ ᱤᱧ ᱢᱮᱢᱮᱱ ᱠᱟᱱᱟ ᱡᱮ ᱤᱧ ᱱᱤᱡᱮ ᱥᱟᱶᱛᱟ ᱮᱵᱷᱮᱱ ᱫᱚ ᱢᱤᱫ ᱢᱟᱹᱡᱷᱤ ᱠᱚ ᱯᱟᱨᱜᱟᱱᱟ ᱠᱚᱭ ᱞᱮᱵᱮᱫ ᱞᱚᱴᱚᱢ ᱠᱮᱫ ᱠᱚᱣᱟ, ᱱᱚᱣᱟ ᱢᱮᱫ ᱛᱮ ᱥᱟᱶᱛᱟ ᱮᱵᱷᱮᱱ ᱵᱚᱱ ᱧᱮᱞᱮ ᱢᱟ᱾ ᱟᱨ ᱡᱩᱫᱤ ᱵᱟᱠᱚ ᱱᱮᱣᱛᱟ ᱟᱠᱟᱫᱤᱧᱟ, ᱛᱟᱦᱚᱞᱮ ᱠᱷᱟᱱ ᱫᱚᱧ ᱪᱟᱞᱟᱜᱼᱟ ᱪᱮᱠᱟᱛᱮ? ᱚᱱᱟ ᱠᱷᱟᱹᱛᱤᱨ ᱜᱤᱧ ᱢᱮᱱᱮᱫᱼᱟ, ᱡᱟᱦᱟᱸᱭ ᱯᱟᱨᱜᱟᱱᱟ ᱵᱟᱵᱟ ᱛᱟᱠᱚ ᱡᱟᱦᱟᱸ ᱚᱸᱰᱮ ᱯᱮ ᱢᱮᱱᱮᱫᱼᱟ, ᱥᱮ ᱡᱟᱦᱟᱸᱭ ᱡᱩᱫᱤ ᱢᱟᱹᱡᱷᱤ ᱠᱚ ᱡᱟᱦᱟᱸᱭ ᱠᱚᱯᱮ ᱪᱟᱞᱟᱣ ᱟᱠᱟᱱᱟ, ᱟᱯᱮ ᱯᱮ ᱢᱮᱱᱮᱫᱼᱟ ᱥᱟᱶᱛᱟ ᱮᱵᱷᱮᱱ ᱞᱮ ᱱᱮᱣᱛᱟ ᱟᱠᱟᱫᱮᱭᱟ, ᱢᱮᱱᱠᱷᱟᱱ ᱚᱱᱟ ᱜᱤᱨᱟᱹ ᱟᱯᱮ ᱩᱫᱩᱜ ᱯᱮ ᱡᱮ ᱦᱚᱸᱜᱼᱚᱭ ᱥᱟᱶᱛᱟ ᱮᱵᱷᱮᱱ ᱞᱮ ᱱᱮᱣᱛᱟ ᱟᱠᱟᱫᱮᱭᱟ, ᱦᱚᱸᱜᱼᱚᱭ ᱛᱟᱭ ᱨᱤᱥᱤᱵᱷ ᱠᱚᱯᱤ, ᱠᱤᱝᱵᱟ ᱦᱚᱸᱜᱼᱚᱭ ᱠᱚᱞ ᱨᱮᱠᱚᱨᱰᱤᱝ, ᱚᱱᱟ ᱠᱚᱞ ᱨᱮᱠᱚᱨᱰᱤᱝ ᱩᱫᱩᱜ ᱯᱮ, ᱫᱤᱥᱚᱢ ᱦᱚᱲ ᱠᱚ ᱵᱟᱲᱟᱭ ᱠᱟᱜᱼᱟ᱾ ᱠᱟᱨᱚᱱ ᱥᱟᱶᱛᱟ ᱮᱵᱷᱮᱱ ᱫᱚ ᱥᱟᱹᱨᱤᱭᱟᱜ ᱪᱮᱛᱟᱱ ᱨᱮ ᱨᱚᱲᱮ ᱵᱟᱲᱟᱭᱟ, ᱚᱱᱟ ᱠᱟᱨᱚᱱ ᱛᱮᱜᱮ᱾ ᱟᱫᱚ ᱡᱩᱫᱤ ᱱᱚᱣᱟ ᱟᱯᱮ ᱵᱟᱯᱮ ᱥᱚᱫᱚᱨ ᱫᱟᱲᱮᱭᱟᱜᱼᱟ, ᱛᱟᱦᱚᱞᱮ ᱠᱷᱟᱱ ᱫᱤᱥᱚᱢ ᱦᱚᱲ ᱫᱚ ᱟᱯᱮ ᱵᱤᱪᱟᱹᱨ ᱛᱟᱵᱚᱱ ᱯᱮ᱾ ᱤᱧᱤᱧ ᱠᱷᱚᱡᱚᱜ ᱠᱟᱱᱟ ᱡᱮ ᱩᱱᱠᱩ ᱠᱚ ᱥᱚᱫᱚᱨ ᱢᱟ ᱡᱮ ᱥᱟᱶᱛᱟ ᱮᱵᱷᱮᱱ ᱦᱚᱸᱜᱼᱚᱭ ᱟᱞᱮ ᱞᱮ ᱱᱮᱣᱛᱟ ᱞᱮᱫᱮᱭᱟ, ᱨᱤᱥᱤᱵᱷ ᱟᱠᱟᱫᱟᱭ ᱟᱨ ᱵᱟᱭ ᱦᱮᱡ ᱟᱠᱟᱱᱟ᱾ ᱟᱨ ᱠᱚᱞ ᱨᱮᱠᱚᱨᱰᱤᱝ ᱦᱚᱸ ᱦᱚᱸᱜᱼᱚᱭ ᱢᱮᱱᱟᱜ ᱛᱟᱞᱮᱭᱟ, ᱨᱚᱲ ᱠᱟᱜ ᱞᱮ ᱡᱤᱞᱤᱧ ᱥᱟᱹᱨᱤᱧ ᱦᱤᱡᱩᱜ ᱢᱮ ᱢᱮᱱᱛᱮ, ᱟᱨ ᱦᱚᱸᱜᱼᱚᱭ ᱟᱸᱡᱚᱢ ᱛᱟᱵᱚᱱ ᱯᱮ, ᱵᱟᱭ ᱦᱮᱡ ᱟᱠᱟᱱᱟ᱾ ᱱᱚᱣᱟ ᱟᱠᱚ ᱠᱚ ᱥᱚᱫᱚᱨ ᱢᱟ, ᱡᱟᱦᱟᱸ ᱛᱤᱱᱟᱹᱜ ᱢᱤᱰᱤᱭᱟ ᱨᱮᱵᱚᱱ ᱧᱮᱞ ᱧᱟᱢᱮᱜᱼᱟ, ᱛᱟᱛᱮ ᱡᱟᱦᱟᱸ ᱛᱤᱱᱟᱹᱜ ᱵᱚᱱ ᱧᱮᱞ ᱟᱠᱟᱫ, ᱚᱸᱰᱮ ᱤᱭᱩᱴᱩᱵᱽ ᱪᱮᱱᱮᱞ ᱛᱟᱦᱮᱸ ᱠᱟᱱᱟ, ᱵᱩᱥ ᱜᱩᱰᱩ ᱤᱭᱩᱴᱩᱵᱽ ᱪᱮᱱᱮᱞ ᱛᱟᱦᱮᱸ ᱠᱟᱱᱟ, ᱠᱮᱴᱮᱡ ᱠᱚᱲᱟ ᱵᱷᱟᱭᱨᱟᱞ ᱛᱟᱦᱮᱸ ᱠᱟᱱᱟ, ᱵᱮᱭᱢᱟᱱ ᱠᱚᱲᱟ ᱛᱟᱦᱮᱸ ᱠᱟᱱᱟ, ᱥᱟᱱᱛᱟᱲ ᱫᱤᱥᱚᱢ ᱴᱤᱵᱷᱤ, ᱱᱚᱣᱟ ᱠᱚ ᱛᱟᱦᱮᱸ ᱠᱟᱱᱟ᱾ ᱚᱱᱟ ᱠᱚ ᱡᱟᱦᱟᱸᱴᱟᱜ ᱪᱮᱱᱮᱞ ᱨᱮᱜᱮ ᱟᱵᱚ ᱟᱯᱞᱳᱰ ᱛᱟᱵᱚᱱ ᱯᱮ ᱡᱮ ᱥᱟᱶᱛᱟ ᱮᱵᱷᱮᱱ ᱦᱚᱸᱜᱼᱚᱭ ᱟᱞᱮ ᱞᱮ ᱜᱤᱨᱟᱹᱣ ᱠᱟᱣᱫᱮᱭᱟ᱾ ᱛᱟᱦᱚᱞᱮ ᱠᱷᱟᱱ ᱥᱟᱶᱛᱟ ᱮᱵᱷᱮᱱ ᱥᱟᱹᱨᱤᱜᱮ ᱫᱤᱥᱚᱢ ᱦᱚᱲ ᱟᱯᱮ ᱵᱷᱩᱞ ᱢᱮᱫ ᱛᱮ ᱠᱚᱭᱚᱜᱮ ᱯᱮ, ᱛᱟᱨ ᱢᱟᱲᱟᱝ ᱫᱚ ᱵᱟᱝ᱾ ᱱᱚᱣᱟ ᱤᱧᱟᱹᱜ ᱟᱹᱰᱤ ᱢᱟᱨᱟᱝ ᱫᱩᱠ ᱠᱟᱱ ᱛᱤᱧᱟᱹ ᱡᱮ ᱯᱩᱭᱞᱩ ᱟᱠᱚ ᱜᱮᱠᱚ ᱢᱟᱱᱟ ᱠᱤᱫᱤᱧᱟ ᱟᱨ ᱱᱤᱛᱚᱜ ᱵᱤᱱᱟᱹ ᱱᱮᱣᱛᱟ ᱛᱮ ᱟᱨᱚ ᱠᱚ ᱥᱮᱱ ᱦᱚᱪᱚᱧ ᱠᱟᱱᱟ᱾ ᱪᱤᱠᱟᱹᱛᱤᱧ ᱪᱟᱞᱟᱜᱼᱟ? ᱟᱫᱚ ᱡᱮᱦᱮᱛᱩ ᱤᱧ ᱜᱮ ᱢᱤᱫ ᱟᱥᱟᱢᱤ ᱠᱟᱹᱱᱟᱹᱧ ᱢᱤᱫ ᱞᱮᱠᱟ, ᱢᱟᱱᱮ ᱚᱸᱰᱮ ᱡᱟᱦᱟᱸ ᱜᱟᱞᱢᱟᱨᱟᱣ ᱦᱩᱭᱩᱜᱼᱟ ᱵᱩᱡᱽᱜᱩᱰᱩᱣᱟᱜ, ᱥᱟᱶᱛᱟ ᱮᱵᱷᱮᱱᱟᱜ ᱥᱮ ᱚᱱᱤᱞ ᱢᱟᱱᱰᱤᱭᱟᱜ, ᱱᱩᱠᱩ ᱠᱚᱣᱟᱜ ᱜᱟᱞᱢᱟᱨᱟᱣ ᱦᱩᱭᱩᱜᱼᱟ᱾ ᱢᱟᱱᱮ ᱤᱧ ᱦᱚᱸ ᱢᱤᱫ ᱟᱥᱟᱢᱤ ᱠᱟᱹᱱᱟᱹᱧ, ᱵᱩᱡᱽᱜᱩᱰᱩ ᱢᱤᱫ, ᱚᱱᱤᱞ ᱢᱟᱱᱰᱤ ᱢᱤᱫ᱾ ᱟᱫᱚ ᱟᱞᱮ ᱠᱚᱫᱚ ᱚᱸᱰᱮ ᱥᱮᱴᱮᱨᱚᱜ ᱫᱚᱨᱠᱟᱨ ᱠᱟᱱ ᱛᱟᱞᱮᱭᱟ, ᱢᱮᱱᱠᱷᱟᱱ ᱟᱠᱚ ᱠᱚ ᱱᱮᱣᱛᱟ ᱠᱤᱧᱟᱹ ᱛᱚᱵᱮ ᱠᱷᱟᱱ ᱫᱚ ᱱᱤᱦᱟᱹᱛᱤᱧ ᱪᱟᱞᱟᱣ ᱠᱚᱜᱼᱟ᱾ ᱚᱱᱟ ᱞᱮᱠᱟᱛᱮ ᱤᱧ ᱡᱟᱦᱟᱱᱟᱜ ᱜᱮ ᱢᱤᱫᱴᱮᱱ ᱨᱤᱯᱞᱟᱭ ᱠᱤᱭᱟᱹᱧ, ᱠᱤᱝᱵᱟ ᱡᱩᱫᱤ ᱦᱚᱲᱢᱚ ᱡᱤᱣᱤ ᱦᱚᱸ ᱚᱥᱩᱵᱤᱫᱷᱟ ᱛᱟᱦᱮᱸ ᱠᱚᱜ ᱛᱤᱧᱟᱹ, ᱚᱱᱟ ᱦᱚᱸᱧ ᱞᱟᱹᱭ ᱠᱮᱭᱟ ᱡᱮ ᱜᱚᱢᱠᱮ ᱱᱚᱝᱠᱟ ᱱᱚᱝᱠᱟ ᱚᱥᱩᱵᱤᱫᱷᱟ ᱠᱟᱱ ᱛᱤᱧᱟᱹ ᱥᱮ ᱯᱷᱮᱢᱮᱞᱤ ᱜᱮ ᱚᱥᱩᱵᱤᱫᱷᱟ ᱠᱟᱱ ᱛᱤᱧᱟᱹ, ᱤᱧ ᱵᱟᱹᱧ ᱥᱮᱱ ᱫᱟᱲᱮᱭᱟᱜ ᱠᱟᱱᱟ᱾ ᱢᱮᱱᱠᱷᱟᱱ ᱚᱱᱠᱟᱱᱟᱜ ᱠᱳᱱᱳ ᱢᱮᱥᱮᱡᱽ ᱤᱧ ᱴᱷᱮᱱ ᱵᱟᱹᱱᱩᱜᱼᱟ, ᱠᱳᱱᱳ ᱞᱤᱜᱟᱞᱤ ᱱᱳᱴᱤᱥ ᱵᱟᱹᱱᱩᱜᱼᱟ᱾ ᱟᱨ ᱡᱩᱫᱤᱭᱳ ᱟᱞᱮᱨᱮᱱ ᱢᱟᱹᱡᱷᱤ ᱵᱟᱵᱟ ᱠᱚ ᱮᱢ ᱠᱟᱣᱫᱮᱭᱟ, ᱚᱱᱟ ᱦᱚᱸ ᱟᱠᱚ ᱨᱤᱥᱤᱵᱷ ᱠᱚᱯᱤ ᱠᱚ ᱩᱫᱩᱜ ᱫᱟᱲᱮᱭᱟᱜᱼᱟ ᱡᱮ ᱱᱚᱜᱼᱚᱭ ᱥᱟᱶᱛᱟ ᱮᱵᱷᱮᱱ ᱨᱮᱱ ᱢᱟᱹᱡᱷᱤ ᱵᱟᱵᱟ ᱞᱮ ᱮᱢ ᱠᱟᱣᱫᱮᱭᱟ, ᱛᱟᱦᱚᱞᱮ ᱠᱷᱟᱱ ᱦᱚᱸ ᱤᱧ ᱵᱩᱡᱟ ᱡᱮ ᱵᱟᱝ ᱮᱢ ᱞᱮᱫᱟ ᱠᱚ ᱢᱮᱱᱛᱮ᱾ ᱱᱚᱝᱠᱟᱱᱟᱜ ᱵᱤᱥᱚᱭ ᱠᱟᱱᱟ ᱵᱚᱭᱦᱟ ᱠᱚ, ᱛᱚ ᱱᱚᱣᱟ ᱟᱹᱰᱤ ᱫᱩᱠᱤᱧ ᱵᱩᱡᱷᱟᱹᱣ ᱠᱟᱜᱼᱟ, ᱠᱟᱨᱚᱱ ᱤᱧ ᱫᱚ ᱢᱤᱫ ᱴᱩᱣᱟᱹᱨᱮᱱ ᱞᱮᱠᱟᱧ ᱵᱩᱡᱷᱟᱹᱣ ᱠᱮᱜᱼᱟ, ᱤᱧ ᱫᱚ ᱵᱟᱠᱚ ᱱᱮᱣᱛᱟ ᱟᱠᱟᱫᱤᱧᱟ᱾ ᱟᱨ ᱵᱩᱡᱽᱜᱩᱰᱩ ᱥᱟᱞᱟᱜ ᱫᱚᱠᱚ ᱨᱚᱯᱚᱲ ᱮᱱᱟ, ᱟᱸᱡᱚᱢ ᱠᱟᱜᱼᱟ ᱵᱚᱱ ᱠᱚᱞ ᱨᱮᱠᱚᱨᱰᱤᱝ, ᱥᱟᱶᱛᱟ ᱮᱵᱷᱮᱱ ᱥᱟᱞᱟᱜ ᱫᱚ ᱵᱟᱠᱚ ᱨᱚᱯᱚᱲ ᱟᱠᱟᱱᱟ᱾ ᱱᱚᱣᱟ ᱠᱟᱱᱟ ᱥᱟᱹᱨᱤ ᱠᱟᱛᱷᱟ᱾ ᱛᱚ ᱡᱟᱭᱦᱳᱠ ᱜᱚᱢᱠᱮ ᱠᱚ, ᱟᱯᱮ ᱱᱚᱣᱟ ᱠᱟᱛᱷᱟᱧ ᱞᱟᱹᱭ ᱟᱵᱚᱱ ᱠᱟᱱᱟ, ᱠᱟᱹᱴᱤᱡ ᱵᱤᱪᱟᱹᱨ ᱧᱚᱜ ᱛᱟᱵᱚᱱ ᱯᱮ ᱟᱨ ᱫᱮᱠᱷᱟᱣ ᱛᱟᱵᱚᱱ ᱯᱮ ᱡᱮ ᱥᱟᱶᱛᱟ ᱮᱵᱷᱮᱱ ᱦᱚᱸᱜᱼᱚᱭ ᱞᱮ ᱱᱮᱣᱛᱟ ᱟᱠᱟᱫᱮᱭᱟ, ᱨᱤᱥᱤᱵᱷ ᱠᱚᱯᱤ ᱦᱚᱸᱜᱼᱚᱭ ᱛᱟᱭ, ᱱᱚᱜᱼᱚᱭ ᱥᱤᱜᱽᱱᱮᱪᱟᱨ ᱟᱠᱟᱫᱟᱭ᱾ ᱛᱟᱯᱚᱨᱮ ᱡᱟᱦᱟᱸ ᱤᱧ ᱵᱟᱥᱛᱚᱵ ᱥᱟᱶᱛᱟ ᱞᱮᱠᱟᱛᱮ ᱡᱮᱦᱮᱛᱩ ᱵᱚᱱ ᱨᱚᱲᱮᱜᱼᱟ, ᱚᱱᱟᱛᱮ ᱥᱟᱶᱛᱟ ᱞᱮᱠᱟᱛᱮ ᱤᱧ ᱵᱟᱨ ᱯᱮ ᱠᱟᱛᱷᱟᱧ ᱢᱮᱱᱟ, ᱠᱟᱨᱚᱱ ᱱᱚᱣᱟ ᱢᱮᱱ ᱫᱚᱨᱠᱟᱨ ᱠᱟᱱ ᱛᱟᱵᱚᱱᱟ᱾ ᱡᱟᱦᱟᱸ ᱵᱚᱱ ᱧᱮᱞᱟ ᱡᱤᱨᱤᱧ ᱨᱮᱱᱟᱜ ᱢᱟᱢᱞᱟ, ᱱᱚᱣᱟ ᱫᱚ ᱥᱟᱶᱛᱟ ᱨᱮᱱᱟᱜ ᱠᱟᱱᱟ ᱥᱮ ᱥᱚᱝᱜᱚᱴᱷᱚᱱ ᱨᱮᱱᱟᱜ ᱠᱟᱱᱟ? ᱥᱚᱢᱟᱡᱽ ᱨᱮᱱᱟᱜ ᱠᱟᱱᱟ ᱥᱮ ᱥᱚᱝᱜᱚᱴᱷᱚᱱ ᱨᱮᱱᱟᱜ ᱠᱟᱱᱟ? ᱚᱠᱚᱭ ᱦᱚᱸ ᱵᱟᱭ ᱢᱮᱱᱟ ᱡᱮ ᱱᱚᱣᱟ ᱫᱚ ᱥᱚᱝᱜᱚᱴᱷᱚᱱ ᱨᱮᱱᱟᱜ ᱠᱟᱱᱟ, ᱚᱱᱟ ᱫᱚ ᱥᱚᱢᱟᱡᱽ ᱨᱮᱱᱟᱜ ᱠᱟᱱᱟ᱾ ᱡᱤᱞᱤᱧ ᱥᱮᱱ ᱨᱮᱱᱟᱜ ᱢᱮᱴᱟᱨ ᱡᱟᱦᱟᱸ ᱜᱷᱚᱴᱚᱱᱟ ᱠᱟᱱᱟ, ᱱᱚᱣᱟ ᱫᱚ ᱥᱚᱢᱟᱡᱽ ᱨᱮᱱᱟᱜ ᱠᱟᱱᱟ᱾ ᱟᱫᱚ ᱡᱩᱫᱤ ᱥᱚᱢᱟᱡᱽ ᱨᱮᱱᱟᱜ ᱠᱟᱱᱟ ᱥᱮ ᱱᱚᱣᱟ ᱥᱟᱶᱛᱟ ᱨᱮᱱᱟᱜ ᱠᱟᱱᱟ, ᱢᱮᱱᱠᱷᱟᱱ ᱚᱱᱟ ᱥᱟᱶᱛᱟ ᱨᱮ ᱡᱟᱦᱟᱸ ᱜᱷᱚᱴᱚᱱᱟ ᱜᱷᱚᱴᱟᱣ ᱟᱠᱟᱱ ᱡᱤᱞᱤᱧ ᱥᱮᱱ ᱨᱮ, ᱚᱱᱟᱨᱮ ᱢᱤᱫ ᱯᱚᱠᱠᱷᱚ ᱫᱚ ᱵᱟᱝᱠᱟ ᱢᱩᱨᱢᱩ ᱟᱨ ᱢᱟᱞᱚᱛᱤ ᱢᱩᱨᱢᱩ ᱟᱨ ᱢᱤᱫ ᱯᱚᱠᱠᱷᱚ ᱫᱚ ᱟᱹᱛᱩ ᱦᱚᱲ᱾ ᱟᱨ ᱚᱱᱟ ᱛᱟᱞᱟᱨᱮ ᱟᱞᱮ ᱡᱟᱦᱟᱸᱭ ᱵᱟᱹᱠᱤ ᱨᱤᱯᱳᱨᱴᱟᱨ ᱦᱩᱭᱩᱜ, ᱨᱳᱥᱴᱟᱨ ᱦᱩᱭᱩᱜ, ᱟᱞᱮ ᱠᱚ ᱢᱮᱱᱟᱜ ᱞᱮᱭᱟ᱾ ᱠᱤᱱᱛᱩ ᱱᱚᱰᱮ ᱠᱟᱹᱴᱤᱡ ᱢᱟᱨᱟᱝ ᱢᱤᱫᱴᱮᱱ ᱟᱹᱛᱩ ᱵᱷᱤᱛᱤᱨ ᱨᱮᱫᱚ ᱵᱟᱝ ᱦᱩᱭ ᱟᱠᱟᱱᱟ, ᱢᱤᱫᱴᱮᱱ ᱯᱤᱲ ᱵᱷᱤᱛᱤᱨ ᱨᱮᱦᱚᱸ ᱵᱟᱝ ᱦᱩᱭ ᱟᱠᱟᱱᱟ ᱟᱨ ᱢᱤᱫᱴᱮᱱ ᱢᱩᱞᱩᱠ ᱵᱷᱤᱛᱤᱨ ᱨᱮᱦᱚᱸ ᱵᱟᱝ ᱦᱩᱭ ᱟᱠᱟᱱᱟ᱾ ᱛᱟᱦᱚᱞᱮ ᱚᱱᱟ ᱞᱮᱠᱟᱛᱮ ᱱᱚᱣᱟ ᱫᱚ ᱢᱤᱫ ᱫᱤᱥᱚᱢ ᱨᱮᱱᱟᱜ ᱜᱷᱚᱴᱚᱱᱟ ᱢᱮᱱᱛᱮ ᱵᱚᱱ ᱢᱮᱱ ᱫᱟᱲᱮᱭᱟᱜᱼᱟ, ᱠᱟᱨᱚᱱ ᱚᱱᱟ ᱜᱷᱚᱴᱚᱱᱟ ᱨᱮ ᱫᱤᱥᱚᱢ ᱨᱮᱱ ᱦᱚᱲ ᱞᱮ ᱡᱚᱲᱟᱣ ᱟᱠᱟᱱᱟ᱾ ᱯᱩᱭᱞᱩ ᱚᱱᱟ ᱟᱹᱛᱩ ᱨᱮᱱ ᱦᱚᱲ, ᱟᱨ ᱤᱧ ᱢᱤᱫ ᱫᱤᱥᱚᱢ ᱨᱮᱱ, ᱚᱱᱤᱞ ᱢᱤᱫ ᱫᱤᱥᱚᱢ ᱨᱮᱱ, ᱟᱨ ᱵᱩᱥᱜᱩᱰᱩ ᱢᱤᱫ ᱫᱤᱥᱚᱢ ᱨᱮᱱ᱾ ᱪᱮᱫ ᱞᱮᱠᱟ ᱡᱩᱫᱤ ᱟᱵᱚ ᱵᱚᱱ ᱢᱮᱱᱟ, ᱠᱟᱹᱴᱤᱡ ᱤᱧ ᱩᱭᱦᱟᱹᱨ ᱟᱵᱚᱱᱟ, ᱟᱵᱚ ᱥᱟᱹᱨᱤ ᱜᱮᱵᱚᱱ ᱢᱮᱱᱟ ᱡᱮ ᱞᱚ ᱢᱚᱦᱚᱞ, ᱞᱚ ᱵᱤᱨ, ᱥᱮ ᱱᱚᱝᱠᱟᱱᱟᱜ ᱯᱚᱲᱥᱤ ᱵᱤᱪᱟᱹᱨ, ᱯᱤᱲ ᱵᱤᱪᱟᱹᱨ, ᱢᱩᱞᱩᱠ ᱵᱤᱪᱟᱹᱨ, ᱱᱚᱝᱠᱟ ᱡᱩᱫᱤ ᱵᱚᱱ ᱢᱮᱱᱟ, ᱛᱟᱦᱚᱞᱮ ᱱᱚᱣᱟ ᱦᱚᱸᱵᱚᱱ ᱵᱟᱲᱟᱭᱟ ᱡᱟᱹᱱᱤᱡ ᱟᱵᱚᱣᱟᱜ ᱫᱤᱥᱚᱢ ᱦᱟᱹᱴᱤᱧ ᱦᱚᱸ ᱢᱮᱱᱟᱜ ᱛᱟᱵᱚᱱᱟ, ᱢᱚᱪᱟ ᱠᱟᱛᱷᱟ ᱛᱮᱵᱚᱱ ᱟᱸᱡᱚᱢ ᱵᱟᱲᱟ ᱟᱠᱟᱜᱼᱟ᱾ ᱡᱮᱦᱮᱛᱩ ᱟᱵᱚᱣᱟᱜ ᱫᱤᱥᱚᱢ ᱢᱮᱱᱟᱜ ᱛᱟᱵᱚᱱᱟ, ᱥᱟᱱᱛᱟᱲ ᱞᱮᱠᱟᱛᱮ ᱡᱟᱦᱟᱸ ᱫᱤᱥᱚᱢ ᱵᱚᱱ ᱦᱟᱹᱴᱤᱧ ᱞᱮᱜᱼᱟ, ᱥᱮᱫᱟᱭ ᱦᱟᱯᱲᱟᱢ ᱠᱚᱠᱚ ᱦᱟᱹᱴᱤᱧᱟᱫ ᱵᱚᱱ ᱛᱟᱦᱮᱸ ᱠᱟᱱᱟ, ᱚᱱᱟ ᱞᱮᱠᱟᱛᱮ ᱥᱟᱶᱛᱟ ᱮᱵᱷᱮᱱ ᱫᱚ ᱠᱟᱱᱟᱭ ᱥᱟᱛ ᱫᱤᱥᱚᱢ ᱨᱮᱱ᱾ ᱜᱷᱚᱴᱚᱱᱟ ᱜᱷᱚᱴᱟᱣ ᱟᱠᱟᱱᱟ ᱡᱟᱹᱱᱤᱡ ᱱᱚᱣᱟ ᱫᱚ ᱥᱤᱠᱟᱹᱨ ᱫᱤᱥᱚᱢ ᱠᱚ ᱢᱮᱛᱟᱜᱼᱟ᱾ ᱟᱫᱚ ᱚᱱᱠᱟ ᱜᱮ ᱵᱩᱥ ᱜᱩᱰᱩ ᱠᱟᱱᱟᱭ ᱚᱠᱟ ᱫᱤᱥᱚᱢ ᱨᱮᱱ ᱪᱚᱝ᱾ ᱟᱫᱚ ᱚᱱᱠᱟ ᱜᱮ ᱡᱩᱫᱤ ᱫᱤᱥᱚᱢ ᱨᱮᱱᱟᱜ ᱱᱚᱣᱟ ᱫᱚ ᱢᱩᱫᱽᱫᱟ ᱵᱚᱱ ᱢᱮᱱ ᱫᱟᱲᱮᱭᱟᱜᱼᱟ, ᱚᱱᱟ ᱜᱷᱚᱴᱚᱱᱟ ᱨᱮ ᱫᱤᱥᱚᱢ ᱨᱮᱱ ᱦᱚᱲ ᱠᱚ ᱡᱚᱲᱤᱛᱚ ᱟᱠᱟᱱᱟ᱾ ᱟᱫᱚ ᱚᱱᱠᱟ ᱜᱮ ᱡᱩᱫᱤ ᱫᱤᱥᱚᱢ ᱨᱮᱱᱟᱜ ᱢᱟᱢᱞᱟ ᱠᱟᱱ ᱛᱟᱵᱚᱱᱟ, ᱛᱟᱦᱚᱞᱮ ᱡᱮᱢᱚᱱ ᱥᱟᱛ ᱫᱤᱥᱚᱢ, ᱥᱤᱠᱟᱹᱨ ᱫᱤᱥᱚᱢ, ᱢᱟᱱ, ᱫᱷᱟᱲ, ᱛᱩᱝ, ᱵᱟᱨᱦᱟ, ᱵᱷᱚᱸᱡᱽ ᱫᱤᱥᱚᱢ᱾ ᱟᱫᱚ ᱡᱮᱦᱮᱛᱩ ᱫᱤᱥᱚᱢ ᱨᱮᱱᱟᱜ ᱜᱷᱚᱴᱚᱱᱟ ᱠᱟᱱᱟ, ᱛᱟᱦᱚᱞᱮ ᱫᱤᱥᱚᱢ ᱨᱮᱱ ᱦᱚᱲ ᱱᱚᱰᱮ ᱫᱚ ᱡᱟᱣᱨᱟᱜ ᱟᱠᱚ, ᱡᱟᱦᱟᱸ ᱫᱚ ᱥᱚᱢᱟᱡᱽ ᱨᱮᱱ ᱠᱟᱱᱟ ᱠᱚ ᱟᱨ ᱫᱤᱥᱚᱢ ᱨᱮᱱ ᱵᱚᱱ ᱢᱮᱛᱟ ᱠᱚᱣᱟ᱾ ᱠᱟᱨᱚᱱ ᱟᱞᱮ ᱡᱮᱦᱮᱛᱩ ᱦᱟᱱᱟ ᱱᱚᱣᱟ ᱡᱟᱭᱜᱟ ᱨᱮᱱ ᱠᱟᱱᱟᱞᱮ, ᱢᱤᱫ ᱢᱩᱞᱩᱠ ᱨᱮᱱ ᱦᱚᱸ ᱵᱟᱝ ᱠᱟᱱᱟᱞᱮ, ᱢᱤᱫ ᱯᱤᱲ ᱨᱮᱱ ᱦᱚᱸ ᱵᱟᱝ ᱠᱟᱱᱟᱞᱮ, ᱟᱹᱰᱤ ᱥᱟᱺᱜᱤᱧ ᱥᱟᱺᱜᱤᱧ ᱨᱮᱱ ᱠᱟᱱᱟᱞᱮ᱾ ᱚᱱᱟ ᱞᱮᱠᱟᱛᱮ ᱱᱚᱣᱟ ᱫᱚ ᱫᱤᱥᱚᱢ ᱨᱮᱱ ᱦᱚᱲ ᱠᱚ ᱡᱚᱲᱟᱣ ᱟᱠᱟᱱᱟ᱾ ᱟᱫᱚ ᱡᱮᱦᱮᱛᱩ ᱤᱧ ᱫᱚ ᱥᱟᱛ ᱫᱤᱥᱚᱢ ᱨᱮᱱ ᱜᱷᱚᱴᱚᱱᱟ ᱜᱷᱚᱴᱟᱣ ᱟᱠᱟᱱᱟ ᱥᱤᱠᱟᱹᱨ ᱫᱤᱥᱚᱢ ᱨᱮ, ᱟᱨᱚ ᱚᱱᱠᱟ ᱫᱤᱥᱚᱢ ᱢᱮᱱᱟᱜ ᱛᱟᱵᱚᱱᱟ ᱡᱟᱦᱟᱸ ᱫᱚ ᱢᱟᱱ, ᱫᱷᱟᱲ, ᱛᱩᱝ, ᱵᱷᱚᱸᱡᱽ, ᱵᱟᱨᱦᱟ, ᱱᱚᱣᱟ ᱠᱚ ᱢᱮᱱᱟᱜ ᱛᱟᱵᱚᱱᱟ᱾ ᱟᱫᱚ ᱚᱱᱟᱜᱮ ᱤᱧ ᱢᱮᱢᱮᱱ ᱥᱟᱱᱟᱧ ᱠᱟᱱᱟ, ᱡᱮᱦᱮᱛᱩ ᱱᱚᱣᱟ ᱫᱚ ᱥᱚᱢᱟᱡᱽ ᱨᱮᱱᱟᱜ ᱠᱟᱱᱟ, ᱫᱤᱥᱚᱢ ᱨᱮᱱᱟᱜ ᱜᱷᱚᱴᱚᱱᱟ ᱠᱟᱱᱟ, ᱛᱟᱦᱚᱞᱮ ᱠᱷᱟᱱ ᱡᱟᱦᱟᱸ ᱯᱮ ᱪᱟᱞᱟᱣ ᱞᱮᱱ ᱫᱚ ᱜᱚᱢᱠᱮ 25 ᱛᱟᱹᱨᱤᱠᱷ, ᱱᱚᱣᱟ ᱫᱚ ᱥᱚᱢᱟᱡᱽ ᱠᱷᱚᱡ ᱯᱮ ᱪᱟᱞᱟᱣ ᱞᱮᱱᱟ ᱥᱮ ᱥᱚᱝᱜᱚᱴᱷᱚᱱ ᱠᱷᱚᱡ ᱯᱮ ᱪᱟᱞᱟᱣ ᱞᱮᱱᱟ? ᱥᱟᱶᱛᱟ ᱮᱵᱷᱮᱱ ᱠᱩᱠᱞᱤ ᱨᱟᱠᱟᱵ ᱥᱟᱱᱟᱭᱮ ᱠᱟᱱᱟ, ᱠᱟᱨᱚᱱ ᱥᱟᱶᱛᱟ ᱮᱵᱷᱮᱱ ᱫᱚ ᱠᱩᱠᱞᱤᱭ ᱫᱚᱦᱚᱭᱟ, ᱢᱮᱱᱠᱷᱟᱱ ᱚᱱᱟ ᱠᱩᱠᱞᱤ ᱨᱮᱱᱟᱜ ᱡᱚᱵᱟᱵᱮ ᱧᱟᱢ ᱞᱮᱠᱷᱟᱡ ᱜᱮ ᱛᱷᱤᱨᱚᱜᱼᱟ᱾ ᱟᱯᱮ ᱫᱚ ᱥᱚᱝᱜᱚᱴᱷᱚᱱ ᱠᱷᱚᱡ ᱯᱮ ᱪᱟᱞᱟᱣ ᱞᱮᱱᱟ ᱥᱮ ᱥᱚᱢᱟᱡᱽ ᱠᱷᱚᱡ ᱯᱮ ᱪᱟᱞᱟᱣ ᱞᱮᱱᱟ ᱥᱮ ᱫᱤᱥᱚᱢ ᱨᱮᱱ ᱯᱮ ᱪᱟᱞᱟᱣ ᱞᱮᱱᱟ? ᱢᱮᱱᱠᱷᱟᱱ ᱡᱟᱦᱟᱸ ᱞᱮᱠᱟᱧ ᱧᱮᱞ ᱠᱮᱜᱼᱟ, ᱫᱤᱥᱚᱢ ᱨᱮᱱ ᱫᱚ ᱩᱯᱨᱩᱢ ᱵᱟᱵᱚᱱ ᱧᱟᱢ ᱟᱠᱟᱜᱼᱟ ᱡᱮ ᱫᱤᱥᱚᱢ ᱨᱮᱱ ᱚᱸᱰᱮ ᱠᱚ ᱜᱟᱞᱢᱟᱨᱟᱣ ᱠᱮᱜᱼᱟ ᱥᱮ ᱥᱚᱢᱟᱡᱽ ᱨᱮᱱ ᱠᱚ ᱜᱟᱞᱢᱟᱨᱟᱣ ᱠᱮᱜᱼᱟ᱾ ᱟᱨ ᱱᱚᱣᱟ ᱦᱚᱸᱧ ᱧᱮᱞ ᱟᱠᱟᱜᱼᱟ, ᱡᱩᱫᱤ ᱡᱮᱞᱮᱧ ᱥᱮᱨᱮᱧ ᱟᱹᱛᱩ ᱨᱮᱱᱟᱜ ᱥᱚᱢᱚᱥᱥᱟ ᱠᱟᱱᱟ, ᱡᱮᱞᱮᱧ ᱥᱮᱨᱮᱧ ᱟᱹᱛᱩ ᱦᱚᱲ ᱠᱚ ᱫᱩᱠ ᱟᱠᱟᱱᱟ, ᱟᱠᱚᱣᱟᱜ ᱟᱹᱛᱩ ᱨᱮᱱᱟᱜ ᱥᱚᱢᱚᱥᱥᱟ ᱡᱚᱠᱷᱚᱱ ᱵᱟᱠᱚ ᱢᱮᱴᱟᱣ ᱫᱟᱲᱮᱭᱟᱜᱼᱟ, ᱛᱚᱠᱷᱚᱱ ᱩᱱᱠᱩ ᱜᱮ ᱢᱤᱫᱴᱮᱱ ᱪᱤᱴᱷᱤ ᱥᱟᱠᱟᱢ ᱠᱚ ᱤᱥᱩᱭᱟ, ᱚᱱᱟ ᱦᱚᱸ ᱚᱸᱰᱮᱱᱤᱡ ᱢᱟᱹᱡᱷᱤ ᱵᱟᱵᱟ ᱛᱟᱞᱟᱛᱮ, ᱡᱮ ᱤᱧ ᱫᱚ ᱫᱩᱠ ᱟᱠᱟᱱᱟᱹᱧ ᱥᱮ ᱟᱞᱮ ᱫᱚᱞᱮ ᱫᱩᱠ ᱟᱠᱟᱱᱟ, ᱢᱟ ᱯᱟᱥᱟᱯᱟᱥᱤ ᱟᱡ ᱡᱩᱫᱤ ᱯᱩᱲᱥᱤ ᱠᱷᱟᱡ ᱯᱩᱲᱥᱤ ᱦᱟᱹᱵᱤᱡ, ᱢᱩᱞᱩᱠ ᱠᱷᱟᱡ ᱢᱩᱞᱩᱠ ᱦᱟᱹᱵᱤᱡ, ᱛᱚᱞᱟᱴ ᱠᱷᱟᱡ ᱛᱚᱞᱟᱴ ᱦᱟᱹᱵᱤᱡ, ᱥᱮ ᱫᱤᱥᱚᱢ ᱠᱷᱟᱡ ᱫᱤᱥᱚᱢ ᱦᱟᱹᱵᱤᱡ, ᱩᱱᱤᱜᱮ ᱪᱤᱴᱷᱤ ᱥᱟᱠᱟᱢᱮ ᱤᱥᱩᱭᱟ ᱚᱸᱰᱮᱱᱤᱡ ᱢᱟᱹᱡᱷᱤ ᱵᱟᱵᱟ᱾ ᱢᱮᱱᱠᱷᱟᱱ ᱱᱚᱰᱮ ᱫᱚ ᱡᱮᱞᱮᱧ ᱥᱮᱨᱮᱧ ᱟᱹᱛᱩ ᱨᱮᱱ ᱢᱟᱹᱡᱷᱤ ᱵᱟᱵᱟ ᱫᱚ ᱡᱟᱦᱟᱸ ᱞᱮᱠᱟ ᱟᱵᱚ ᱵᱚᱱ ᱧᱮᱞᱮᱜᱼᱟ, ᱱᱤᱛᱚᱜ ᱦᱚᱸ ᱠᱳᱱᱳ ᱚᱱᱠᱟᱱᱟᱜ ᱪᱤᱴᱷᱤ ᱥᱟᱠᱟᱢ ᱵᱟᱹᱱᱩᱜᱼᱟ ᱡᱮ 25 ᱛᱟᱹᱨᱤᱠᱷ ᱨᱮ ᱢᱤᱫᱴᱮᱱ ᱜᱟᱞᱢᱟᱨᱟᱣ ᱫᱚᱦᱚ ᱦᱩᱭ ᱟᱠᱟᱱᱟ ᱢᱮᱱᱛᱮ, ᱠᱳᱱᱳ ᱪᱤᱴᱷᱤ ᱥᱟᱠᱟᱢ ᱵᱟᱹᱱᱩᱜᱼᱟ᱾ ᱛᱚ ᱫᱤᱥᱚᱢ ᱦᱚᱲ ᱠᱚ, ᱡᱩᱫᱤ ᱚᱱᱟ ᱪᱤᱴᱷᱤ ᱥᱟᱠᱟᱢ ᱡᱟᱦᱟᱸ ᱴᱷᱮᱡ ᱢᱮᱱᱟᱜᱼᱟ, ᱟᱯᱮ ᱯᱮ ᱞᱟᱹᱭ ᱫᱟᱲᱮᱭᱟᱜᱼᱟ ᱪᱤᱴᱷᱤ ᱥᱟᱠᱟᱢ ᱩᱫᱩᱜ ᱠᱟᱛᱮ ᱡᱮ ᱦᱚᱸᱜᱼᱚᱭ ᱚᱸᱰᱮ ᱨᱤᱱᱤᱡ ᱢᱟᱹᱡᱷᱤ ᱵᱟᱵᱟ ᱢᱤᱫ ᱪᱤᱴᱷᱤ ᱥᱟᱠᱟᱢᱮ ᱤᱥᱩ ᱞᱮᱜᱼᱟ, ᱡᱟᱦᱟᱸ ᱫᱚ 25 ᱛᱟᱹᱨᱤᱠᱷ ᱜᱟᱞᱢᱟᱨᱟᱣ ᱢᱮᱱᱟᱜᱼᱟ᱾ ᱚᱱᱟ ᱢᱤᱫᱴᱮᱱ ᱯᱚᱭᱮᱱᱴ ᱤᱧ ᱱᱳᱴ ᱟᱣᱩᱴ ᱠᱮᱫᱟ᱾ ᱚᱸᱰᱮ ᱨᱤᱱᱤᱡ ᱢᱟᱹᱡᱷᱤ ᱵᱟᱵᱟ ᱫᱚ ᱠᱤᱱᱛᱩ ᱟᱭᱟᱜ ᱫᱩᱠ ᱠᱟᱛᱷᱟ ᱫᱚ ᱵᱟᱭ ᱞᱟᱹᱭ ᱥᱟᱸᱜᱮ ᱠᱟᱫᱟ ᱫᱤᱥᱚᱢ ᱦᱚᱲ ᱴᱷᱮᱱ ᱡᱮ ᱫᱮᱞᱟ ᱦᱤᱡᱩᱜ ᱛᱟᱵᱚᱱ ᱯᱮ ᱢᱟᱹᱡᱷᱤ ᱠᱚ, ᱯᱟᱨᱜᱟᱱᱟ ᱠᱚ ᱥᱮ ᱫᱤᱥᱚᱢ ᱦᱚᱲ ᱠᱚ, ᱥᱩᱨ ᱥᱟᱺᱜᱤᱧ ᱨᱮᱱ ᱡᱟᱦᱟᱸ ᱛᱤᱱᱟᱹᱜ ᱢᱮᱱᱟᱜ ᱯᱮᱭᱟ, ᱫᱮᱞᱟ ᱛᱮᱦᱮᱧ ᱤᱧᱤᱧ ᱫᱩᱠ ᱟᱠᱟᱱᱟ, ᱤᱧᱟᱹᱜ ᱟᱹᱛᱩ ᱱᱚᱝᱠᱟ ᱢᱤᱫᱴᱮᱱ ᱮᱴᱠᱮᱴᱚᱬᱮ ᱨᱮ ᱯᱟᱲᱟᱣ ᱟᱠᱟᱱᱟ, ᱚᱱᱟ ᱞᱮᱠᱟᱛᱮ ᱫᱮᱥ ᱫᱤᱥᱚᱢ ᱨᱮᱱ ᱢᱟᱹᱡᱷᱤ ᱠᱚ ᱯᱟᱨᱜᱟᱱᱟ ᱠᱚ ᱥᱮᱴᱮᱨ ᱠᱟᱛᱮ ᱢᱟ ᱤᱧ ᱥᱚᱢᱟᱫᱷᱟᱱ ᱠᱟᱹᱛᱤᱧ ᱯᱮ, ᱱᱚᱝᱠᱟᱱᱟᱜ ᱢᱟᱹᱡᱷᱤ ᱵᱟᱵᱟ ᱟᱡ ᱪᱤᱴᱷᱤ ᱥᱟᱠᱟᱢᱮ ᱤᱥᱩᱭᱟ᱾ ᱢᱮᱱᱠᱷᱟᱱ ᱚᱱᱟ ᱪᱤᱴᱷᱤ ᱥᱟᱠᱟᱢ ᱢᱮᱱᱟᱜ ᱠᱷᱟᱱ ᱟᱵᱚ ᱵᱚᱱ ᱫᱮᱠᱷᱟᱣ ᱫᱟᱲᱮᱭᱟᱜᱼᱟ᱾ ᱛᱟᱨ ᱯᱚᱨᱮᱨ ᱯᱚᱭᱮᱱᱴ ᱫᱚ ᱱᱚᱣᱟᱧ ᱢᱮᱱᱟ, ᱡᱟᱦᱟᱸ ᱠᱚ ᱪᱟᱞᱟᱣ ᱞᱮᱱ ᱫᱚ ᱱᱩᱠᱩ ᱫᱚᱠᱚ ᱞᱟᱹᱭᱚᱜ ᱠᱟᱱᱟ ᱡᱮ ᱵᱟᱝᱢᱟ ᱢᱟᱹᱡᱷᱤ ᱯᱟᱨᱜᱟᱱᱟ ᱢᱚᱦᱚᱞ᱾ ᱟᱫᱚ ᱡᱟᱭᱦᱳᱠ, ᱡᱟᱦᱟᱸ ᱱᱚᱰᱮ ᱠᱚ ᱢᱮᱱᱮᱫᱼᱟ ᱡᱮ ᱢᱟᱹᱡᱷᱤ ᱯᱟᱨᱜᱟᱱᱟ ᱢᱚᱦᱚᱞ, ᱢᱮᱱᱠᱷᱟᱱ ᱢᱟᱹᱡᱷᱤ ᱯᱟᱨᱜᱟᱱᱟ ᱢᱚᱦᱚᱞ ᱦᱚᱸᱠᱚ ᱦᱟᱹᱴᱤᱧ ᱟᱠᱟᱱᱟ, ᱡᱟᱦᱟᱸ ᱫᱚ ᱨᱮᱡᱤᱥᱴᱟᱨ ᱟᱨ ᱱᱚᱱ ᱨᱮᱡᱤᱥᱴᱟᱨ᱾ ᱟᱫᱚ ᱱᱩᱠᱩ ᱫᱚ ᱚᱠᱚᱭᱴᱟᱜ ᱠᱟᱱᱟ ᱠᱚ, ᱨᱮᱡᱤᱥᱴᱟᱨ ᱵᱟᱞᱟ ᱠᱟᱱᱟ ᱠᱚ ᱥᱮ ᱱᱚᱱ ᱨᱮᱡᱤᱥᱴᱟᱨ ᱠᱟᱱᱟ ᱠᱚ, ᱚᱱᱟ ᱫᱚ ᱠᱤᱱᱛᱩ ᱵᱟᱠᱚ ᱵᱟᱲᱟᱭ ᱦᱚᱪᱚ ᱟᱠᱟᱫ ᱵᱚᱱᱟ ᱚᱠᱚᱭᱴᱟᱜ ᱠᱟᱱᱟ ᱠᱚ᱾ ᱟᱨ ᱡᱟᱦᱟᱸᱭᱴᱟᱜ ᱠᱟᱱ ᱜᱮᱠᱚ, ᱢᱮᱱᱠᱷᱟᱱ ᱡᱟᱦᱟᱸᱭ ᱠᱚ ᱪᱟᱞᱟᱣ ᱞᱮᱱ, ᱠᱟᱨᱚᱱ ᱢᱟᱹᱡᱷᱤ ᱯᱟᱨᱜᱟᱱᱟ ᱢᱚᱦᱚᱞ ᱡᱟᱦᱟᱸ ᱠᱟᱱᱟ ᱥᱮ, ᱱᱚᱣᱟ ᱫᱚ ᱥᱚᱢᱟᱡᱽ ᱫᱚ ᱵᱟᱝ ᱠᱟᱱᱟ, ᱱᱚᱣᱟ ᱫᱚ ᱢᱤᱫ ᱥᱚᱝᱜᱚᱴᱷᱚᱱ ᱠᱟᱱᱟ᱾ ᱟᱫᱚ ᱡᱟᱦᱟᱸ ᱥᱚᱝᱜᱚᱴᱷᱚᱱ ᱜᱮ ᱡᱩᱫᱤ ᱟᱠᱚ ᱠᱚ ᱢᱮᱱᱮᱫᱼᱟ ᱱᱚᱣᱟ ᱛᱟᱹᱨᱤᱠᱷ ᱨᱮ ᱱᱚᱰᱮ ᱵᱚᱱ ᱫᱩᱲᱩᱵᱼᱟ, ᱱᱚᱰᱮ ᱵᱚᱱ ᱜᱟᱞᱢᱟᱨᱟᱣᱟ, ᱩᱱᱠᱩ ᱥᱚᱝᱜᱚᱴᱷᱚᱱ ᱠᱷᱚᱡ ᱜᱮ ᱠᱳᱱᱳ ᱪᱤᱴᱷᱤ ᱥᱟᱠᱟᱢ ᱥᱳᱥᱟᱞ ᱢᱤᱰᱤᱭᱟ ᱨᱮᱯᱮ ᱧᱮᱞ ᱟᱠᱟᱫᱼᱟ? ᱚᱱᱟ ᱪᱤᱴᱷᱤ ᱥᱟᱠᱟᱢ ᱧᱮᱞ ᱠᱟᱛᱮ ᱜᱮ ᱯᱟᱞᱮᱱ ᱥᱟᱶᱛᱟ ᱮᱵᱷᱮᱱ ᱦᱚᱸ ᱟᱨᱚ ᱚᱱᱟ ᱠᱚᱨᱮ ᱠᱚᱱᱴᱟᱠᱴ ᱱᱟᱢᱵᱟᱨ ᱠᱚ ᱮᱢ ᱞᱮᱠᱷᱟᱱ ᱚᱱᱟ ᱠᱚᱨᱮ ᱯᱷᱳᱱ ᱠᱮᱭᱟ ᱡᱮ, "ᱜᱚᱢᱠᱮ, ᱱᱚᱝᱠᱟ ᱯᱮ ᱫᱚᱦᱚ ᱟᱠᱟᱫᱼᱟ ᱥᱮ ᱪᱮᱫ?" ᱢᱮᱱᱠᱷᱟᱱ ᱚᱱᱠᱟᱱᱟᱜ ᱠᱚ ᱪᱤᱴᱷᱤ ᱥᱟᱠᱟᱢ ᱟᱯᱮ ᱯᱮ ᱧᱮᱞ ᱟᱠᱟᱫᱼᱟ ᱡᱮ ᱡᱟᱦᱟᱸᱭ ᱠᱚ ᱪᱟᱞᱟᱣ ᱞᱮᱱ ᱩᱱᱠᱩ ᱢᱟᱹᱡᱷᱤ ᱯᱟᱨᱜᱟᱱᱟ ᱢᱚᱦᱚᱞ ᱨᱮᱱ, ᱩᱱᱠᱩ ᱚᱸᱰᱮ ᱠᱚ ᱜᱟᱞᱢᱟᱨᱟᱣᱮᱫᱼᱟ ᱚᱱᱟ ᱰᱮᱴ ᱦᱤᱞᱳᱜ, ᱟᱨ ᱪᱤᱴᱷᱤ ᱥᱟᱠᱟᱢ ᱠᱚ ᱵᱷᱮᱡᱟ ᱠᱮᱜᱼᱟ, "ᱫᱮᱞᱟ ᱦᱤᱡᱩᱜ ᱛᱟᱵᱚᱱ ᱯᱮ"? ᱥᱚᱢᱟᱡᱽ ᱨᱮᱱᱟᱜ ᱠᱟᱛᱷᱟ ᱠᱟᱱᱟ, ᱥᱚᱢᱟᱡᱽ ᱨᱮᱱᱟᱜ ᱥᱮᱱᱴᱤᱢᱮᱱᱴ ᱠᱟᱱᱟ, ᱥᱚᱢᱟᱡᱽ ᱨᱮᱱᱟᱜ ᱩᱭᱦᱟᱹᱨ ᱵᱷᱟᱵᱽᱱᱟ ᱠᱟᱱ ᱛᱟᱵᱚᱱᱟ᱾ ᱛᱚ ᱟᱞᱮ ᱱᱚᱣᱟ ᱥᱚᱝᱜᱚᱴᱷᱚᱱ ᱯᱟᱦᱴᱟ ᱥᱮᱱ ᱠᱷᱚᱱ ᱟᱞᱮ ᱯᱚᱫᱚᱠᱷᱮᱯ ᱞᱮ ᱦᱟᱛᱟᱣᱮᱫᱼᱟ, ᱫᱮᱞᱟ ᱵᱟᱹᱠᱤ ᱟᱨᱚ ᱡᱟᱦᱟᱸ ᱛᱤᱱᱟᱹᱜ ᱥᱚᱢᱟᱡᱽ ᱨᱮ ᱢᱮᱱᱟᱜ ᱯᱮᱭᱟ, ᱫᱮᱞᱟ ᱟᱯᱮ ᱠᱚᱦᱚᱸ ᱜᱚᱲᱚ ᱜᱚᱯᱚᱲᱚᱜ ᱯᱮ, ᱱᱚᱣᱟ ᱵᱚᱱ ᱥᱩᱫᱷᱟᱹᱨ ᱠᱟᱜᱼᱟ᱾ ᱱᱚᱝᱠᱟᱱᱟᱜ ᱚᱠᱚᱭ ᱪᱤᱴᱷᱤ ᱥᱟᱠᱟᱢ ᱠᱚ ᱤᱥᱩ ᱠᱟᱜᱼᱟ, ᱚᱠᱟ ᱰᱮᱴ ᱨᱮ ᱫᱩᱲᱩᱵ ᱞᱮᱱᱟ ᱠᱚ, ᱚᱠᱚᱭ ᱚᱠᱚᱭ ᱯᱟᱥ ᱞᱮᱜᱼᱟ ᱚᱱᱟ ᱪᱤᱴᱷᱤ ᱥᱟᱠᱟᱢ, ᱱᱚᱝᱠᱟᱱᱟᱜ ᱯᱮ ᱧᱮᱞ ᱞᱮᱜᱼᱟ? ᱡᱟᱦᱟᱸᱭ ᱯᱮ ᱧᱮᱞ ᱞᱮᱠᱷᱟᱱ ᱟᱯᱮ ᱯᱮ ᱞᱟᱹᱭ ᱫᱟᱲᱮᱭᱟᱜᱼᱟ, ᱢᱮᱱᱠᱷᱟᱱ ᱚᱱᱟ ᱦᱚᱸ ᱪᱤᱴᱷᱤ ᱥᱟᱠᱟᱢ ᱵᱟᱹᱱᱩᱜᱼᱟ᱾ ᱟᱫᱚ ᱥᱟᱶᱛᱟ ᱮᱵᱷᱮᱱ ᱱᱚᱣᱟ ᱜᱮᱭ ᱢᱮᱱᱟ, ᱡᱮᱦᱮᱛᱩ ᱱᱚᱣᱟ ᱫᱚ ᱥᱚᱝᱜᱚᱴᱷᱚᱱ ᱠᱟᱱ ᱛᱟᱯᱮᱭᱟ᱾ ᱢᱮᱱᱠᱷᱟᱱ ᱤᱧ ᱫᱚ ᱥᱚᱝᱜᱚᱴᱷᱚᱱ ᱫᱚ ᱵᱟᱹᱧ ᱵᱤᱨᱳᱫᱮᱜᱼᱟ, ᱥᱚᱝᱜᱚᱴᱷᱚᱱ ᱫᱚ ᱵᱟᱹᱧ ᱦᱩᱰᱤᱧᱮᱜᱼᱟ, ᱠᱟᱨᱚᱱ ᱱᱤᱛᱚᱜ ᱫᱚ ᱥᱚᱝᱜᱚᱴᱷᱚᱱ ᱫᱚ ᱟᱹᱰᱤᱜᱟᱱ ᱦᱩᱭ ᱟᱠᱟᱱ ᱛᱟᱵᱚᱱᱟ ᱟᱨ ᱟᱹᱰᱤᱜᱟᱱ ᱥᱚᱝᱜᱚᱴᱷᱚᱱᱟᱜ ᱮᱱᱮᱢ ᱢᱮᱱᱟᱜᱼᱟ ᱥᱚᱢᱟᱡᱽ ᱨᱮ ᱠᱟᱹᱢᱤ ᱞᱟᱹᱜᱤᱫ ᱛᱮ᱾ ᱚᱱᱟ ᱞᱟᱹᱜᱤᱫ ᱛᱮ ᱡᱟᱦᱟᱸ ᱠᱚᱨᱮ ᱥᱚᱝᱜᱚᱴᱷᱚᱱ ᱠᱚ ᱠᱟᱹᱢᱤ ᱟᱠᱟᱫ ᱛᱟᱵᱚᱱᱟ ᱱᱟᱯᱟᱭ ᱱᱟᱯᱟᱭᱟᱜ, ᱚᱱᱟ ᱫᱚ ᱠᱳᱱᱳ ᱫᱤᱱ ᱜᱮ ᱥᱟᱶᱛᱟ ᱮᱵᱷᱮᱱ ᱫᱚ ᱵᱟᱭ ᱚᱥᱥᱤᱠᱟᱹᱨ ᱫᱟᱲᱮᱭᱟᱜᱼᱟ᱾ ᱚᱱᱟ ᱠᱟᱨᱚᱱ ᱛᱮ ᱤᱧ ᱫᱚ ᱥᱚᱝᱜᱚᱴᱷᱚᱱ ᱫᱚ ᱵᱟᱹᱧ ᱵᱤᱨᱳᱫᱮᱜᱼᱟ᱾ ᱢᱮᱱᱠᱷᱟᱱ ᱡᱮᱦᱮᱛᱩ ᱱᱚᱣᱟ ᱫᱚ ᱥᱚᱝᱜᱚᱴᱷᱚᱱ ᱠᱟᱱᱟ, ᱥᱚᱢᱟᱡᱽ ᱫᱚ ᱵᱟᱝ ᱠᱟᱱᱟ, ᱢᱮᱱᱠᱷᱟᱱ ᱜᱷᱚᱴᱚᱱᱟ ᱫᱚ ᱠᱟᱱᱟ ᱥᱚᱢᱟᱡᱽ ᱨᱮᱱᱟᱜ᱾ ᱛᱟᱦᱚᱞᱮ ᱱᱩᱭ ᱢᱟᱹᱡᱷᱤ ᱯᱟᱨᱜᱟᱱᱟ ᱢᱚᱦᱚᱞ ᱥᱚᱝᱜᱚᱴᱷᱚᱱ ᱠᱤ ᱥᱚᱢᱟᱡᱽ ᱨᱮᱱᱟᱜ ᱮ ᱵᱤᱪᱟᱹᱨ ᱫᱟᱲᱮᱭᱟᱜᱼᱟ? ᱥᱮ ᱢᱟᱹᱡᱷᱤ ᱯᱟᱨᱜᱟᱱᱟ ᱢᱚᱦᱚᱞ ᱱᱚᱣᱟ ᱥᱚᱝᱜᱚᱴᱷᱚᱱ ᱜᱮ ᱥᱚᱢᱟᱡᱽ ᱠᱟᱱᱟ? ᱢᱟᱹᱡᱷᱤ ᱯᱟᱨᱜᱟᱱᱟ ᱢᱚᱦᱚᱞ ᱫᱚ ᱥᱚᱢᱟᱡᱽ ᱫᱚ ᱵᱟᱝ ᱠᱟᱱᱟ ᱠᱳᱱᱳ ᱫᱤᱱ ᱜᱮ, ᱱᱚᱣᱟ ᱫᱚ ᱢᱤᱫ ᱥᱚᱝᱜᱚᱴᱷᱚᱱ ᱠᱟᱱᱟ᱾ ᱚᱱᱠᱟ ᱞᱮᱠᱟᱛᱮ ᱟᱭᱢᱟ ᱜᱟᱱ ᱥᱚᱝᱜᱚᱴᱷᱚᱱ ᱵᱮᱱᱟᱣ ᱟᱠᱟᱱᱟ, ᱥᱟᱶᱛᱟ ᱮᱵᱷᱮᱱ ᱧᱩᱛᱩᱢ ᱫᱚ ᱵᱟᱭ ᱦᱟᱹᱨᱮᱜᱼᱟ᱾ ᱟᱫᱚ ᱚᱱᱟ ᱠᱟᱨᱚᱱ ᱛᱮ ᱤᱧᱟᱹᱜ ᱢᱮᱱ, ᱡᱩᱫᱤ ᱥᱚᱢᱟᱡᱽ ᱨᱮᱱᱟᱜ ᱠᱟᱱᱟ ᱜᱚᱢᱠᱮ, ᱟᱯᱮ ᱡᱟᱦᱟᱸᱭ ᱠᱚ ᱯᱟᱨᱜᱟᱱᱟ ᱵᱟᱵᱟ ᱠᱚᱯᱮ ᱪᱟᱞᱟᱣ ᱞᱮᱱᱟ, ᱤᱧᱟᱹᱜ ᱦᱩᱰᱤᱧ ᱦᱟᱛᱟᱝ ᱠᱷᱚᱱ ᱦᱚᱭᱛᱳ ᱱᱚᱣᱟ ᱠᱚᱧ ᱢᱮᱱᱮᱜᱼᱟ, ᱠᱟᱨᱚᱱ ᱠᱩᱠᱞᱤ ᱨᱟᱠᱟᱵ ᱥᱟᱱᱟᱧ ᱠᱟᱱᱟ, ᱠᱟᱨᱚᱱ ᱤᱧᱟᱹᱜ ᱡᱟᱦᱟᱸ ᱠᱟᱹᱢᱤ ᱠᱟᱱ ᱛᱤᱧᱟᱹ, ᱚᱱᱟ ᱜᱮᱛᱤᱧ ᱠᱩᱠᱞᱤ ᱨᱟᱠᱟᱵ ᱜᱮᱛᱤᱧ ᱠᱟᱹᱢᱤ᱾ ᱢᱮᱱᱠᱷᱟᱱ ᱡᱟᱦᱟᱸᱭ ᱠᱚᱯᱮ ᱪᱟᱞᱟᱣ ᱞᱮᱱᱟ, ᱟᱯᱮ ᱜᱮ ᱞᱟᱹᱭ ᱛᱟᱵᱚᱱ ᱯᱮᱥᱮ, ᱡᱟᱦᱟᱸ ᱢᱟᱹᱡᱷᱤ ᱯᱟᱨᱜᱟᱱᱟ ᱢᱚᱦᱚᱞ ᱡᱟᱦᱟᱸ ᱯᱮ ᱞᱟᱹᱭᱮᱜᱼᱟ, ᱚᱱᱟ ᱫᱚ ᱠᱤ ᱥᱚᱢᱟᱡᱽ ᱠᱟᱱᱟ ᱥᱮ ᱥᱚᱝᱜᱚᱴᱷᱚᱱ ᱠᱟᱱᱟ? ᱢᱟᱹᱡᱷᱤ ᱯᱟᱨᱜᱟᱱᱟ ᱢᱚᱦᱚᱞ ᱡᱩᱫᱤ ᱥᱚᱢᱟᱡᱽ ᱠᱟᱱᱟ, ᱛᱟᱦᱚᱞᱮ ᱚᱠᱟ ᱡᱟᱭᱜᱟ ᱨᱮ, ᱚᱠᱟ ᱰᱮᱴ ᱨᱮ, ᱛᱤᱥ ᱱᱚᱣᱟ ᱢᱟᱹᱡᱷᱤ ᱯᱟᱨᱜᱟᱱᱟ ᱢᱚᱦᱚᱞ ᱥᱚᱢᱟᱡᱽ ᱨᱮᱱ ᱦᱚᱲ ᱠᱚ ᱵᱮᱨᱮᱫ ᱞᱮᱫᱟ? ᱡᱩᱫᱤ ᱯᱮ ᱢᱮᱱᱫᱟ ᱡᱮ ᱢᱟᱹᱡᱷᱤ ᱯᱟᱨᱜᱟᱱᱟ ᱢᱚᱦᱚᱞ ᱜᱮ ᱥᱚᱢᱟᱡᱽ ᱠᱟᱱᱟ, ᱛᱟᱦᱚᱞᱮ ᱥᱚᱢᱟᱡᱽ ᱨᱮᱱ ᱦᱚᱲ ᱛᱤᱥᱚᱜ ᱠᱚ ᱫᱩᱲᱩᱵ ᱞᱮᱱᱟ ᱚᱠᱟ ᱡᱟᱭᱜᱟ ᱨᱮ, ᱡᱟᱦᱟᱸ ᱫᱚ ᱢᱟᱹᱡᱷᱤ ᱯᱟᱨᱜᱟᱱᱟ ᱢᱚᱦᱚᱞ ᱠᱚ ᱵᱮᱨᱮᱫ ᱞᱮᱫᱟ? ᱥᱚᱢᱟᱡᱽ ᱨᱮᱱ ᱦᱚᱲ, ᱴᱳᱴᱟᱞ ᱥᱚᱢᱟᱡᱽ ᱨᱮᱱ ᱦᱚᱲ, ᱡᱮ ᱱᱚᱣᱟ ᱫᱚ ᱟᱵᱚᱣᱟᱜ ᱥᱚᱢᱟᱡᱽ ᱨᱮᱱᱟᱜ ᱠᱟᱱ ᱛᱟᱵᱚᱱᱟ ᱢᱮᱱᱛᱮ ᱱᱚᱣᱟ ᱠᱚ ᱰᱤᱠᱞᱟᱨᱮᱥᱚᱱ ᱞᱮᱜᱼᱟ᱾ ᱟᱯᱮ ᱚᱱᱟ ᱮᱵᱷᱤᱰᱮᱱᱥ ᱯᱮ ᱥᱚᱫᱚᱨ ᱫᱟᱲᱮᱭᱟᱜᱼᱟ, ᱠᱟᱨᱚᱱ ᱱᱚᱣᱟ ᱫᱚ ᱢᱤᱫᱴᱮᱱ ᱠᱩᱠᱞᱤ ᱠᱟᱱᱟ ᱜᱚᱢᱠᱮ, ᱢᱤᱫᱴᱮᱱ ᱠᱩᱠᱞᱤ ᱠᱟᱱᱟ, ᱠᱩᱠᱞᱤ ᱤᱧ ᱥᱚᱫᱚᱨ ᱠᱮᱫᱟ᱾ ᱟᱫᱚ ᱡᱩᱫᱤ ᱢᱤᱫᱴᱮᱱ ᱥᱚᱝᱜᱚᱴᱷᱚᱱ ᱞᱮᱠᱟᱛᱮ ᱯᱮ ᱪᱟᱞᱟᱜ ᱠᱟᱱᱟ ᱟᱨ ᱥᱚᱢᱟᱡᱽ ᱨᱮᱱᱟᱜ ᱢᱩᱫᱽᱫᱟ ᱠᱟᱱᱟ, ᱛᱟᱦᱚᱞᱮ ᱠᱷᱟᱱ ᱤᱧ ᱫᱚᱧ ᱪᱟᱞᱟᱜᱼᱟ ᱪᱤᱠᱟᱹᱛᱮ? ᱠᱟᱨᱚᱱ ᱟᱨᱚ ᱛᱚ ᱥᱚᱝᱜᱚᱴᱷᱚᱱ ᱢᱮᱱᱟᱜᱼᱟ᱾ ᱟᱨ ᱡᱮᱦᱮᱛᱩ ᱟᱞᱮ ᱫᱚᱯᱮ ᱵᱤᱪᱟᱹᱨ ᱟᱞᱮ ᱞᱟᱹᱜᱤᱫ, ᱟᱞᱮ ᱠᱚ ᱥᱮᱱ ᱠᱟᱛᱮ ᱵᱤᱪᱟᱹᱨ ᱢᱤᱫᱴᱮᱱ ᱵᱚᱱ ᱵᱮᱱᱟᱣ ᱞᱟᱹᱜᱤᱫ, ᱛᱟᱦᱚᱞᱮ ᱠᱷᱟᱱ ᱢᱤᱫᱴᱮᱱ ᱥᱚᱝᱜᱚᱴᱷᱚᱱ ᱥᱩᱢᱩᱝ ᱛᱮ ᱱᱚᱣᱟ ᱵᱤᱪᱟᱹᱨ ᱦᱩᱭ ᱫᱟᱲᱮᱭᱟᱜᱼᱟ ᱪᱤᱠᱟᱹᱛᱮ? ᱠᱟᱨᱚᱱ ᱯᱨᱚᱛᱛᱮᱠᱴᱤ ᱥᱚᱝᱜᱚᱴᱷᱚᱱ ᱨᱮᱱᱟᱜ ᱮᱡᱮᱱᱰᱟ ᱢᱮᱱᱟᱜᱼᱟ, ᱡᱟᱦᱟᱸ ᱫᱚ ᱱᱩᱭ ᱟᱡ ᱞᱮᱠᱟᱭ ᱠᱟᱹᱢᱤᱭᱟ, ᱱᱩᱭ ᱟᱡ ᱞᱮᱠᱟᱭ ᱠᱟᱹᱢᱤᱭᱟ᱾ ᱚᱱᱛᱮ ᱫᱚ ᱤᱧ ᱵᱟᱹᱧ ᱪᱟᱞᱟᱜ ᱠᱟᱱᱟ᱾ ᱡᱚᱛᱚ ᱦᱚᱲᱟᱜ ᱥᱚᱝᱜᱚᱴᱷᱚᱱᱟᱜ ᱮᱡᱮᱱᱰᱟ ᱢᱮᱱᱟᱜ ᱛᱟᱠᱚᱣᱟ, ᱢᱮᱱᱠᱷᱟᱱ ᱟᱯᱮᱭᱟᱜ ᱥᱚᱝᱜᱚᱴᱷᱚᱱ ᱨᱮᱱᱟᱜ ᱟᱯᱮᱭᱟᱜ ᱱᱤᱥᱪᱚᱭ ᱮᱡᱮᱱᱰᱟ ᱢᱮᱱᱟᱜ ᱛᱟᱯᱮᱭᱟ᱾ ᱢᱮᱱᱠᱷᱟᱱ ᱟᱯᱮᱭᱟᱜ ᱮᱡᱮᱱᱰᱟ ᱵᱷᱤᱛᱤᱨ ᱨᱮᱜᱮ ᱟᱯᱮ ᱫᱚᱯᱮ ᱠᱟᱹᱢᱤ ᱫᱟᱲᱮᱭᱟᱜᱼᱟ, ᱡᱟᱦᱟᱸ ᱫᱚ ᱥᱚᱝᱜᱚᱴᱷᱚᱱᱟᱜ ᱨᱩᱞ ᱨᱮᱜᱩᱞᱮᱥᱚᱱ ᱠᱟᱱᱟ, ᱚᱱᱟ ᱠᱚ ᱪᱮᱛᱟᱱ ᱨᱮᱫᱚ ᱵᱟᱝ᱾ ᱛᱟᱦᱚᱞᱮ ᱠᱷᱟᱱ ᱫᱚ ᱚᱱᱟ ᱢᱤᱫᱴᱮᱡ ᱥᱚᱝᱜᱚᱴᱷᱚᱱ ᱥᱩᱢᱩᱝ ᱛᱮ ᱱᱚᱣᱟ ᱥᱚᱢᱟᱡᱽ ᱨᱮᱱᱟᱜ ᱪᱮᱠᱟᱛᱮᱭ ᱵᱤᱪᱟᱹᱨᱟ? ᱥᱮ ᱵᱤᱪᱟᱹᱨ ᱨᱮᱱᱟᱜ ᱚᱫᱷᱤᱠᱟᱨ ᱦᱚᱸ ᱢᱮᱱᱟᱜᱼᱟ ᱠᱤ? ᱱᱚᱣᱟ ᱟᱵᱚ ᱮᱱᱥᱟᱨ ᱵᱚᱱ ᱮᱢ ᱫᱟᱲᱮᱭᱟᱜᱼᱟ᱾ ᱮᱢ ᱛᱟᱵᱚᱱ ᱯᱮ, ᱡᱟᱦᱟᱸᱭ ᱜᱚᱢᱠᱮ ᱠᱚᱯᱮ ᱪᱟᱞᱟᱣ ᱞᱮᱱᱟ, ᱡᱮ ᱚᱱᱟ ᱥᱚᱝᱜᱚᱴᱷᱚᱱ ᱜᱮ ᱠᱤ ᱥᱚᱢᱟᱡᱽ ᱠᱟᱱᱟ? ᱟᱨ ᱟᱯᱮ ᱢᱤᱫᱴᱮᱡ ᱥᱚᱝᱜᱚᱴᱷᱚᱱ ᱥᱩᱢᱩᱝ ᱛᱮᱜᱮ ᱥᱚᱢᱟᱡᱽ ᱨᱮᱱᱟᱜ ᱵᱤᱪᱟᱹᱨ ᱡᱩᱛᱩᱜᱼᱟ? ᱱᱚᱣᱟ ᱥᱟᱶᱛᱟ ᱮᱵᱷᱮᱱ ᱠᱩᱠᱞᱤᱭ ᱫᱚᱦᱚᱭᱮᱫᱼᱟ᱾ ᱚᱱᱟ ᱞᱮᱠᱟᱛᱮ ᱥᱟᱶᱛᱟ ᱮᱵᱷᱮᱱ ᱱᱚᱣᱟᱭ ᱢᱚᱱᱮᱭᱟ ᱡᱮ ᱱᱚᱣᱟ ᱡᱟᱦᱟᱸ ᱪᱤᱴᱷᱤ ᱥᱟᱠᱟᱢ ᱠᱟᱱᱟ, ᱱᱚᱣᱟ ᱫᱚ ᱡᱮᱦᱮᱛᱩ ᱟᱞᱟᱜᱽ ᱟᱞᱟᱜᱽ ᱫᱤᱥᱚᱢ ᱨᱮᱱ ᱠᱨᱤᱢᱤᱱᱟᱞ ᱠᱚ ᱡᱚᱲᱟᱣ ᱢᱮᱱᱟᱜ ᱠᱚᱣᱟ, ᱡᱮᱢᱚᱱ ᱥᱟᱶᱛᱟ ᱮᱵᱷᱮᱱ ᱢᱤᱫ ᱠᱨᱤᱢᱤᱱᱟᱞ, ᱚᱱᱤᱞ ᱢᱤᱫ ᱠᱨᱤᱢᱤᱱᱟᱞ, ᱤᱧ ᱫᱚ ᱠᱟᱹᱱᱟᱹᱧ ᱥᱟᱛ ᱫᱤᱥᱚᱢ ᱨᱮᱱ, ᱚᱱᱤᱞ ᱠᱟᱱᱟᱭ ᱦᱚᱭᱛᱳ ᱥᱤᱠᱟᱹᱨ ᱫᱤᱥᱚᱢ ᱨᱮᱱ᱾ ᱟᱫᱚ ᱫᱤᱥᱚᱢ ᱫᱤᱥᱚᱢ ᱨᱮᱱ ᱠᱨᱤᱢᱤᱱᱟᱞ ᱠᱚ ᱡᱚᱠᱷᱚᱱ ᱠᱚ ᱡᱚᱲᱟᱣ ᱟᱠᱟᱱᱟ, ᱵᱩᱡᱽᱜᱩᱰᱩ ᱠᱟᱱᱟᱭ ᱢᱤᱫ ᱫᱤᱥᱚᱢ ᱨᱮᱱ, ᱛᱟᱦᱚᱞᱮ ᱠᱷᱟᱱ ᱡᱟᱦᱟᱸ ᱛᱤᱱᱟᱹᱜ ᱫᱤᱥᱚᱢ ᱢᱮᱱᱟᱜ ᱛᱟᱵᱚᱱᱟ, ᱥᱟᱛ, ᱥᱤᱠᱟᱹᱨ, ᱢᱟᱱ, ᱫᱷᱟᱲ, ᱛᱩᱝ, ᱵᱷᱚᱸᱡᱽ, ᱵᱟᱨᱦᱟ, ᱡᱚᱛᱚ ᱫᱤᱥᱚᱢ ᱨᱮᱱ ᱡᱚᱠᱷᱚᱱ ᱱᱚᱣᱟ ᱠᱚ ᱡᱚᱲᱟᱣ ᱟᱠᱟᱱ ᱫᱚ, ᱚᱱᱟ ᱠᱷᱟᱹᱛᱤᱨ ᱫᱤᱥᱚᱢ ᱫᱚᱨᱵᱟᱨ ᱦᱩᱭᱩᱜ ᱫᱚᱨᱠᱟᱨ ᱠᱟᱱᱟ᱾ ᱟᱨ ᱫᱤᱥᱚᱢ ᱫᱚᱨᱵᱟᱨ ᱫᱚ, ᱚᱱᱟ ᱨᱮᱫᱚ ᱚᱠᱚᱭ ᱠᱚ ᱛᱟᱦᱮᱱᱟ? ᱫᱤᱥᱚᱢ ᱢᱟᱹᱡᱷᱤᱭ ᱛᱟᱦᱮᱱᱟ, ᱫᱤᱥᱚᱢ ᱯᱟᱨᱜᱟᱱᱟᱭ ᱛᱟᱦᱮᱱᱟ, ᱫᱤᱥᱚᱢ ᱜᱚᱰᱮᱛ ᱠᱚ ᱛᱟᱦᱮᱱᱟ, ᱫᱤᱥᱚᱢ ᱯᱟᱨᱟᱱᱤᱠ ᱠᱚ ᱛᱟᱦᱮᱱᱟ, ᱱᱩᱠᱩ ᱠᱚ ᱛᱟᱦᱮᱱ ᱛᱟᱵᱚᱱᱟ᱾ ᱟᱨ ᱩᱱᱠᱩ ᱠᱚ ᱤᱥᱩᱭᱟ, ᱡᱮᱦᱮᱛᱩ ᱫᱤᱥᱚᱢ ᱨᱮᱱᱟᱜ ᱢᱟᱢᱞᱟ ᱠᱟᱱᱟ, ᱩᱱᱠᱩ ᱠᱚ ᱤᱥᱩᱭᱟ ᱡᱮ ᱵᱟᱝᱢᱟ ᱡᱤᱞᱤᱧ ᱥᱮᱨᱮᱧ ᱟᱛᱳ ᱨᱮ ᱛᱮᱦᱮᱧ ᱟᱹᱰᱤᱜᱟᱱ ᱫᱤᱥᱚᱢ ᱨᱮᱱ ᱦᱚᱲ ᱠᱚ ᱡᱚᱲᱟᱣ ᱟᱠᱟᱱ ᱫᱚ, ᱚᱱᱟ ᱛᱮᱜᱮ ᱫᱤᱥᱚᱢ ᱫᱚᱨᱵᱟᱨ᱾ ᱡᱤᱞᱤᱧ ᱥᱮᱨᱮᱧ ᱟᱛᱳ ᱨᱮ ᱡᱟᱦᱟᱸᱭ ᱫᱤᱥᱚᱢ ᱯᱟᱨᱜᱟᱱᱟ ᱠᱚ, ᱫᱤᱥᱚᱢ ᱢᱟᱹᱡᱷᱤ ᱠᱚ, ᱫᱤᱥᱚᱢ ᱜᱚᱰᱮᱛ ᱠᱚ, ᱫᱤᱥᱚᱢ ᱯᱟᱨᱟᱱᱤᱠ ᱠᱚ, ᱡᱟᱦᱟᱸᱭ ᱠᱚ ᱢᱮᱱᱟᱜ ᱠᱚᱣᱟ ᱫᱤᱥᱚᱢ ᱨᱮᱱ, ᱩᱱᱠᱩ ᱠᱚ ᱤᱥᱩᱭᱟ ᱪᱤᱴᱷᱤ ᱥᱟᱠᱟᱢ ᱡᱮ ᱛᱮᱦᱮᱧ ᱡᱤᱞᱤᱧ ᱥᱮᱨᱮᱧ ᱟᱵᱚ ᱥᱚᱢᱟᱡᱽ ᱵᱷᱤᱛᱤᱨ ᱨᱮᱱᱟᱜ ᱡᱟᱦᱟᱸ ᱜᱷᱚᱴᱚᱱᱟ ᱜᱷᱚᱴᱟᱣ ᱟᱠᱟᱱ, ᱱᱚᱣᱟ ᱵᱚᱱ ᱥᱩᱫᱷᱟᱹᱨᱟ᱾ ᱟᱨ ᱩᱱᱤ ᱫᱤᱥᱚᱢ ᱜᱚᱰᱮᱛ ᱡᱟᱦᱟᱸᱭ ᱠᱟᱱ ᱛᱟᱵᱚᱱᱟᱭ, ᱵᱟᱲᱟᱭᱟᱵᱚᱱ ᱜᱚᱰᱮᱛᱟᱜ ᱠᱟᱹᱢᱤ ᱫᱚ ᱦᱚᱲᱮ ᱦᱚᱦᱚ ᱡᱟᱣᱨᱟ ᱠᱚᱣᱟ, ᱩᱱᱤᱜᱮ ᱜᱤᱨᱟᱹ ᱠᱚᱭ ᱯᱟᱥᱱᱟᱣ ᱛᱟᱵᱚᱱᱟ᱾ ᱟᱨ ᱩᱱᱤ ᱫᱤᱥᱚᱢ ᱜᱚᱰᱮᱛ ᱫᱚ ᱥᱟᱶᱛᱟ ᱮᱵᱷᱮᱱ ᱨᱮᱱ ᱡᱟᱦᱟᱸᱭ ᱢᱟᱹᱡᱷᱤ ᱵᱟᱵᱟ ᱠᱟᱱᱟᱭ, ᱩᱱᱤ ᱢᱟᱹᱡᱷᱤ ᱵᱟᱵᱟ ᱪᱤᱴᱷᱤᱭ ᱮᱢᱟᱭ ᱠᱮᱭᱟ ᱦᱚᱛᱮᱡ, ᱟᱨ ᱢᱟᱹᱡᱷᱤ ᱵᱟᱵᱟ ᱤᱧᱮ ᱮᱢᱟᱹᱧ ᱠᱮᱭᱟ᱾ ᱟᱨ ᱚᱱᱟ ᱪᱤᱴᱷᱤ ᱥᱟᱠᱟᱢ ᱫᱚ ᱤᱧ ᱫᱚ ᱠᱳᱱᱳ ᱫᱤᱱ ᱜᱮ ᱵᱟᱹᱧ ᱮᱵᱷᱚᱭᱮᱰ ᱫᱟᱲᱮ ᱠᱮᱭᱟ᱾ ᱱᱚᱣᱟ ᱠᱟᱱᱟ ᱮᱠᱪᱩᱭᱮᱞᱤ ᱟᱵᱚᱣᱟᱜ ᱥᱤᱥᱴᱮᱢ᱾ ᱛᱟᱦᱚᱞᱮ ᱱᱚᱰᱮ ᱱᱚᱣᱟ ᱢᱮᱱ ᱜᱟᱱᱚᱜᱼᱟ, ᱢᱤᱫᱴᱮᱱ ᱥᱚᱝᱜᱚᱴᱷᱚᱱ ᱡᱩᱫᱤ ᱟᱡ ᱥᱚᱢᱟᱡᱽ ᱮ ᱢᱮᱱᱚᱜᱼᱟ, ᱢᱤᱫᱴᱮᱱ ᱥᱚᱝᱜᱚᱴᱷᱚᱱ ᱡᱩᱫᱤ ᱟᱡ ᱯᱩᱨᱟᱹᱴᱟ ᱥᱚᱢᱟᱡᱽ ᱨᱮᱱᱟᱜ ᱵᱤᱪᱟᱹᱨ ᱨᱮᱱᱟᱜ ᱚᱫᱷᱤᱠᱟᱨ ᱢᱮᱱᱟᱜ ᱛᱟᱭᱟ, ᱡᱩᱫᱤ ᱵᱚᱱ ᱢᱚᱱᱮᱭᱮᱫᱟ ᱜᱚᱢᱠᱮ ᱠᱚ, ᱠᱩᱠᱞᱤᱧ ᱨᱟᱠᱟᱵᱮᱜᱼᱟ, ᱛᱟᱦᱚᱞᱮ ᱠᱤ ᱢᱤᱫᱴᱮᱡ ᱯᱨᱚᱫᱷᱟᱱ ᱡᱟᱦᱟᱸᱭ ᱠᱟᱱᱟᱭ, ᱩᱱᱤ ᱠᱤ ᱨᱟᱥᱴᱨᱚᱯᱚᱛᱤᱭᱟᱜ ᱥᱤᱜᱽᱱᱮᱪᱟᱨ ᱮ ᱮᱢ ᱫᱟᱲᱮᱭᱟᱜᱼᱟ? ᱢᱤᱫᱴᱮᱡ ᱡᱮᱞᱟ ᱯᱟᱨᱜᱟᱱᱟ, ᱢᱤᱫᱴᱮᱡ ᱢᱩᱞᱩᱠ ᱯᱟᱨᱜᱟᱱᱟ, ᱩᱱᱤ ᱠᱤ ᱫᱤᱥᱚᱢ ᱯᱟᱨᱜᱟᱱᱟᱣᱟᱜ ᱨᱟᱹᱭ ᱮ ᱮᱢ ᱫᱟᱲᱮᱭᱟᱜᱼᱟ? ᱡᱩᱫᱤ ᱫᱤᱥᱚᱢ ᱯᱟᱨᱜᱟᱱᱟᱣᱟᱜ ᱨᱟᱹᱭ ᱫᱚ ᱚᱠᱟᱨᱮ ᱦᱩᱭᱩᱜᱼᱟ? ᱡᱟᱦᱟᱸᱨᱮ ᱫᱤᱥᱚᱢ ᱫᱚᱨᱵᱟᱨ ᱦᱩᱭᱩᱜᱼᱟ᱾ ᱱᱚᱣᱟ ᱢᱟ ᱫᱤᱥᱚᱢ ᱫᱚᱨᱵᱟᱨ ᱜᱮ ᱦᱩᱭᱩᱜ ᱫᱚᱨᱠᱟᱨ ᱠᱟᱱᱟ᱾ ᱦᱚᱭᱛᱳ ᱦᱩᱰᱤᱧ ᱦᱟᱛᱟᱝ ᱠᱷᱚᱱ ᱤᱧ ᱢᱮᱱᱮᱫ ᱨᱮᱦᱚᱸ, ᱢᱮᱱᱠᱷᱟᱱ ᱤᱧ ᱱᱚᱣᱟ ᱠᱩᱠᱞᱤ ᱨᱟᱠᱟᱵ ᱟᱹᱧ ᱠᱟᱱᱟ᱾ ᱩᱱᱟᱹᱜ ᱜᱟᱱ ᱵᱟᱹᱧ ᱵᱟᱲᱟᱭ ᱨᱮᱦᱚᱸ, ᱦᱚᱭᱛᱳ ᱥᱟᱶᱛᱟ ᱮᱵᱷᱮᱱ ᱫᱚ ᱵᱟᱲᱟᱭ ᱜᱮᱭᱟᱵᱚᱱ, ᱡᱟᱦᱟᱸ ᱞᱮᱠᱟ ᱵᱷᱟᱵᱮᱭ ᱥᱚᱫᱚᱨ ᱟᱠᱟᱫᱼᱟ, ᱢᱟᱱᱮ ᱱᱚᱣᱟ ᱜᱨᱟᱣᱩᱱᱰ ᱨᱮᱜᱮ ᱠᱟᱹᱢᱤ ᱠᱟᱹᱢᱤ ᱛᱮ ᱦᱟᱨᱟ ᱟᱠᱟᱱᱟ᱾ ᱚᱠᱚᱭ ᱠᱚᱦᱚᱸ ᱛᱚ ᱡᱟᱱᱟᱢ ᱠᱟᱛᱮ ᱢᱟ ᱵᱟᱵᱚᱱ ᱟᱹᱜᱩᱭᱟ᱾ ᱢᱮᱱᱠᱷᱟᱱ ᱟᱯᱮ ᱜᱮ ᱞᱟᱹᱭᱟᱹᱧ ᱛᱟᱵᱚᱱ ᱯᱮ ᱡᱮ ᱦᱚᱸᱜᱼᱚᱭ ᱡᱟᱦᱟᱸ ᱤᱧ ᱞᱟᱹᱭ ᱠᱮᱜᱼᱟ, ᱱᱚᱣᱟ ᱛᱤᱱᱟᱹᱜ ᱜᱟᱱ ᱥᱟᱹᱨᱤᱭᱟ? ᱡᱟᱦᱟᱸ ᱠᱷᱚᱱ ᱠᱚ ᱪᱟᱞᱟᱣ ᱞᱮᱱᱟ, ᱚᱱᱟ ᱫᱚ ᱢᱤᱫᱴᱮᱱ ᱥᱚᱝᱜᱚᱴᱷᱚᱱ ᱠᱟᱱᱟ, ᱚᱱᱟ ᱫᱚ ᱥᱚᱢᱟᱡᱽ ᱫᱚ ᱵᱟᱝ ᱠᱟᱱᱟ᱾ ᱠᱟᱨᱚᱱ ᱥᱚᱢᱟᱡᱽ ᱨᱮᱱ ᱦᱚᱲ ᱫᱚ, ᱡᱟᱦᱟᱸ ᱴᱳᱴᱟᱞ ᱥᱚᱢᱟᱡᱽ ᱨᱮᱱ ᱦᱚᱲ ᱢᱤᱞᱟᱹᱣ ᱠᱟᱛᱮ ᱚᱠᱟ ᱡᱟᱭᱜᱟ ᱨᱮᱠᱚ ᱵᱮᱨᱮᱫ ᱞᱮᱜᱼᱟ, ᱚᱱᱟ ᱟᱵᱚ ᱯᱨᱚᱢᱟᱱ ᱵᱚᱱ ᱮᱢ ᱫᱟᱲᱮᱭᱟᱜᱼᱟ ᱡᱮ ᱚᱱᱟ ᱢᱟᱹᱡᱷᱤ ᱯᱟᱨᱜᱟᱱᱟ ᱢᱚᱦᱚᱞ ᱚᱠᱟ ᱨᱮᱠᱚ ᱵᱮᱨᱮᱫ ᱞᱮᱜᱼᱟ, ᱥᱚᱢᱟᱡᱽ ᱨᱮᱱ ᱦᱚᱲ ᱢᱤᱞᱟᱹᱣ ᱠᱟᱛᱮ, ᱟᱨ ᱚᱱᱟᱜᱮ ᱥᱚᱢᱟᱡᱽ ᱠᱟᱱᱟ ᱢᱮᱱᱛᱮ ᱡᱟᱦᱟᱸ ᱟᱵᱚ ᱵᱚᱱ ᱢᱮᱱᱮᱫ ᱫᱚ, ᱥᱚᱢᱟᱡᱽ ᱫᱚ ᱵᱟᱝ ᱠᱟᱱᱟ᱾ ᱛᱟᱦᱞᱮ ᱢᱤᱫᱴᱮᱱ ᱥᱚᱝᱜᱚᱴᱷᱚᱱ ᱥᱩᱢᱩᱝ ᱛᱮ ᱫᱤᱥᱚᱢ ᱨᱮᱱᱟᱜ ᱵᱤᱪᱟᱹᱨ ᱪᱮᱠᱟᱛᱮᱭ ᱵᱤᱪᱟᱹᱨᱟ? ᱟᱨ ᱥᱟᱶᱛᱟ ᱮᱵᱷᱮᱱ ᱩᱱ ᱥᱚᱢᱚᱭ ᱜᱮ ᱪᱟᱞᱟᱜᱼᱟ, ᱡᱮᱦᱮᱛᱩ ᱱᱚᱣᱟ ᱫᱤᱥᱚᱢ ᱨᱮᱱᱟᱜ ᱢᱟᱢᱞᱟ ᱠᱟᱱ ᱛᱟᱵᱚᱱᱟ᱾ ᱥᱟᱶᱛᱟ ᱮᱵᱷᱮᱱ ᱩᱱ ᱥᱚᱢᱚᱭ ᱜᱮ ᱪᱟᱞᱟᱜᱼᱟ ᱡᱚᱠᱷᱚᱱ ᱡᱩᱫᱤ ᱥᱴᱮᱴᱢᱮᱱᱴ ᱦᱟᱛᱟᱣ ᱡᱩᱫᱤ ᱠᱚ ᱦᱚᱦᱚᱭᱟ ᱡᱟᱦᱟᱸᱭ ᱵᱮᱠᱛᱤᱜᱚᱛᱚ, ᱠᱟᱨᱚᱱ ᱥᱟᱶᱛᱟ ᱮᱵᱷᱮᱱ ᱫᱚ ᱢᱤᱫᱴᱮᱱ ᱱᱤᱭᱩᱡᱽ ᱨᱤᱯᱳᱨᱴᱟᱨ ᱠᱟᱱᱟᱭ, ᱱᱩᱭ ᱫᱚ ᱯᱨᱚᱛᱛᱮᱠ ᱦᱚᱲᱟᱜ ᱫᱩᱣᱟᱹᱨ ᱞᱚᱥᱚᱫ ᱦᱚᱲ ᱠᱟᱱᱟᱭ᱾ ᱟᱨ ᱵᱚᱱ ᱵᱟᱲᱟᱭᱟ ᱟᱹᱰᱤᱜᱟᱱ ᱥᱚᱝᱜᱚᱴᱷᱚᱱ ᱠᱚ ᱢᱮᱱᱟᱜ ᱠᱚᱣᱟ, ᱡᱟᱹᱱᱤᱡ ᱥᱟᱶᱛᱟ ᱮᱵᱷᱮᱱ ᱨᱮᱜᱮ ᱚᱱᱠᱟᱱᱟᱜ ᱱᱤᱭᱩᱡᱽ ᱦᱮᱡ ᱟᱠᱟᱱᱟ, ᱡᱚᱛᱚ ᱥᱚᱝᱜᱚᱴᱷᱚᱱᱟᱜ ᱜᱮ ᱢᱚᱴᱟᱢᱩᱴᱤ ᱨᱤᱯᱳᱨᱴᱤᱝ ᱟᱡ ᱮ ᱟᱹᱜᱩ ᱟᱠᱟᱫᱼᱟ, ᱯᱨᱚᱛᱛᱮᱠᱴᱤ ᱥᱚᱝᱜᱚᱴᱷᱚᱱᱟᱜ ᱜᱮ ᱟᱡ ᱨᱤᱯᱳᱨᱴᱤᱝ ᱮ ᱛᱩᱢᱟᱹᱞ ᱟᱠᱟᱫᱼᱟ᱾ ᱟᱫᱚ ᱚᱱᱟ ᱞᱮᱠᱟᱛᱮ ᱤᱧᱟᱹᱜ ᱢᱮᱱ, ᱟᱯᱮᱭᱟᱜ ᱡᱟᱦᱟᱸ ᱱᱮᱣᱛᱟ ᱜᱤᱨᱟᱹ, ᱡᱩᱫᱤᱭᱳ ᱥᱚᱝᱜᱚᱴᱷᱚᱱ ᱠᱟᱱ ᱛᱟᱯᱮ ᱨᱮᱦᱚᱸ, ᱚᱱᱟ ᱠᱷᱚᱱ ᱦᱚᱸ ᱵᱟᱹᱧ ᱧᱟᱢ ᱟᱠᱟᱫᱼᱟ᱾ ᱡᱩᱫᱤᱧ ᱧᱟᱢ ᱟᱠᱟᱫᱟ, ᱡᱩᱫᱤ ᱯᱮ ᱮᱢ ᱠᱟᱣᱫᱤᱧᱟ, ᱚᱱᱟ ᱨᱮᱱᱟᱜ ᱨᱤᱥᱤᱯ ᱠᱚᱯᱮ ᱩᱫᱩᱜ ᱯᱮ ᱡᱮ ᱦᱚᱸᱜᱼᱚᱭ ᱥᱟᱶᱛᱟ ᱮᱵᱷᱮᱱ ᱨᱤᱥᱤᱯ ᱟᱠᱟᱫᱟᱭ᱾ ᱪᱮᱫ ᱦᱚᱸ ᱵᱟᱹᱱᱩᱜᱼᱟ ᱜᱚᱢᱠᱮ᱾ ᱢᱤᱫ ᱠᱟᱛᱷᱟ ᱨᱮ ᱤᱧ ᱫᱚᱯᱮ ᱴᱩᱣᱟᱹᱨ ᱠᱤᱫᱤᱧᱟ, ᱡᱟᱦᱟᱸ ᱫᱚ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱯᱩᱭᱞᱩ ᱡᱟᱦᱟᱸ ᱠᱚᱞ ᱨᱮᱠᱚᱨᱰᱤᱝ ᱛᱟᱞᱟᱛᱮ ᱤᱧ ᱯᱮ ᱥᱴᱨᱟᱭᱤᱠ ᱠᱤᱫᱤᱧᱟ, ᱯᱩᱨᱩᱞᱤᱭᱟᱹ ᱟᱞᱚᱭ ᱵᱚᱞᱚᱜ ᱢᱟ, ᱟᱨᱚ ᱱᱚᱣᱟ ᱯᱮ ᱢᱤᱛᱟᱹᱧ ᱠᱟᱱᱟ ᱡᱮ ᱟᱢ ᱯᱩᱨᱩᱞᱤᱭᱟᱹ ᱪᱮᱫᱟᱜ ᱵᱟᱢ ᱦᱮᱡ ᱞᱮᱱᱟ? ᱟᱯᱮ ᱜᱮᱛᱚ ᱥᱤᱞᱯᱤᱧ ᱫᱚᱯᱮ ᱥᱤᱧ ᱟᱠᱟᱫ, ᱚᱠᱟ ᱫᱩᱣᱟᱹᱨ ᱛᱤᱧ ᱵᱚᱞᱚᱜᱼᱟ? ᱟᱨᱚ ᱡᱩᱫᱤᱧ ᱵᱚᱞᱚᱜ ᱜᱮᱭᱟ, ᱢᱮᱱᱠᱷᱟᱱ ᱡᱚᱵᱟᱵᱤᱧ ᱮᱢᱟ ᱪᱮᱠᱟᱛᱮ? ᱠᱟᱨᱚᱱ ᱤᱧ ᱴᱷᱮᱱ ᱢᱟ ᱜᱤᱨᱟᱹ ᱵᱟᱹᱱᱩᱜᱼᱟ᱾ ᱟᱯᱮ ᱚᱸᱰᱮ ᱪᱟᱞᱟᱣ ᱠᱟᱛᱮ ᱡᱩᱫᱤ ᱡᱟᱦᱟᱸᱭ ᱠᱚ ᱢᱤᱛᱟᱹᱧᱟ ᱡᱮ ᱟᱢ ᱱᱚᱸᱰᱮ ᱞᱮ ᱱᱮᱣᱛᱟ ᱟᱠᱟᱫ ᱢᱮᱭᱟ, ᱚᱱᱟ ᱨᱮᱱᱟᱜ ᱯᱨᱩᱯᱷ ᱩᱫᱩᱜ ᱛᱟᱢ, ᱟᱢ ᱴᱷᱮᱱ ᱪᱤᱴᱷᱤ ᱥᱟᱠᱟᱢ ᱢᱮᱱᱟᱜᱼᱟ, ᱚᱱᱠᱟᱱᱟᱜ ᱠᱳᱱᱳᱢ ᱨᱤᱥᱤᱵᱷ ᱟᱠᱟᱫᱼᱟ ᱡᱮ ᱟᱢ ᱞᱮ ᱱᱮᱣᱛᱟ ᱟᱠᱟᱫ ᱢᱮᱭᱟ ᱢᱮᱱᱛᱮ? ᱤᱧ ᱴᱷᱮᱱ ᱪᱮᱫ ᱦᱚᱸ ᱵᱟᱹᱱᱩᱜᱼᱟ᱾ ᱟᱨ ᱡᱩᱫᱤ ᱟᱯᱮ ᱯᱮ ᱱᱮᱣᱛᱟ ᱟᱠᱟᱫᱤᱧᱟ, ᱚᱱᱟ ᱯᱮ ᱩᱫᱩᱜ ᱫᱟᱲᱮᱭᱟᱜᱼᱟ᱾ ᱛᱚ ᱱᱚᱣᱟ ᱜᱮ ᱞᱟᱹᱭ ᱛᱮᱱᱟᱜ ᱛᱟᱦᱮᱸ ᱠᱟᱱᱟ᱾ ᱛᱚ ᱡᱟᱦᱟᱸ ᱛᱤᱱᱟᱹᱜ ᱯᱟᱨᱜᱟᱱᱟ ᱵᱟᱵᱟ ᱠᱚᱯᱮ ᱞᱟᱹᱭᱮᱜᱼᱟ, ᱟᱯᱮ ᱵᱟᱹᱧ ᱠᱷᱟᱴᱚᱭᱮᱫ ᱯᱮᱭᱟ, ᱵᱟᱹᱧ ᱦᱩᱰᱤᱧᱮᱫ ᱯᱮᱭᱟ, ᱯᱨᱚᱛᱛᱮᱠᱴᱤ ᱥᱚᱝᱜᱚᱴᱷᱚᱱ ᱨᱮᱱ ᱜᱮ ᱢᱟᱹᱡᱷᱤ ᱢᱮᱱᱟᱜ ᱠᱚᱣᱟ, ᱯᱟᱨᱜᱟᱱᱟ ᱢᱮᱱᱟᱜ ᱠᱚᱣᱟ, ᱯᱨᱚᱛᱛᱮᱠᱴᱤ ᱥᱚᱝᱜᱚᱴᱷᱚᱱ ᱜᱮ ᱟᱠᱚ ᱟᱠᱚᱣᱟᱜ ᱮᱡᱮᱱᱰᱟ ᱢᱮᱱᱟᱜᱼᱟ, ᱟᱠᱚ ᱞᱮᱠᱟ ᱛᱮᱠᱚ ᱠᱟᱹᱢᱤ ᱠᱟᱱᱟ᱾ ᱟᱨ ᱥᱟᱶᱛᱟ ᱮᱵᱷᱮᱱ ᱫᱚ ᱚᱱᱟ ᱠᱚᱭ ᱛᱩᱢᱟᱹᱞ ᱮᱫᱟ᱾ ᱚᱱᱟ ᱠᱟᱨᱚᱱ ᱛᱮ ᱚᱠᱚᱭ ᱥᱚᱝᱜᱚᱴᱷᱚᱱ ᱥᱟᱞᱟᱜ ᱫᱚ ᱨᱟᱹᱜᱤ ᱟᱹᱲᱤᱥ ᱵᱟᱹᱱᱩᱜᱼᱟ᱾ ᱟᱨ ᱚᱱᱟ ᱠᱚᱫᱚ ᱥᱟᱶᱛᱟ ᱮᱵᱷᱮᱱ ᱫᱚ ᱠᱚᱢᱯᱮᱭᱟᱨ ᱦᱚᱸ ᱵᱟᱭ ᱪᱟᱞᱟᱜ ᱠᱟᱱᱟ, ᱥᱩᱫᱷᱩ ᱱᱤᱭᱩᱡᱽ ᱮ ᱨᱟᱠᱟᱵᱟ, ᱱᱩᱭ ᱥᱚᱝᱜᱚᱴᱷᱚᱱ ᱮ ᱨᱟᱠᱟᱵᱟ, ᱦᱟᱹᱱᱤ ᱥᱚᱝᱜᱚᱴᱷᱚᱱ ᱮ ᱨᱟᱠᱟᱵᱟ᱾ ᱠᱤᱱᱛᱩ ᱡᱮᱦᱮᱛᱩ ᱟᱯᱮ ᱥᱚᱝᱜᱚᱴᱷᱚᱱ ᱠᱟᱱᱟ ᱯᱮ, ᱥᱚᱝᱜᱚᱴᱷᱚᱱ ᱞᱮᱠᱟᱛᱮ ᱦᱚᱸ ᱠᱳᱱᱳ ᱤᱧ ᱴᱷᱮᱱ ᱞᱤᱜᱮᱞᱤ ᱱᱳᱴᱤᱥ ᱵᱟᱹᱱᱩᱜᱼᱟ, ᱚᱱᱟ ᱠᱟᱨᱚᱱ ᱛᱮᱜᱮ ᱤᱧᱟᱹᱜ ᱫᱩᱣᱟᱹᱨ ᱵᱟᱹᱱᱩᱜ ᱛᱮ ᱤᱧ ᱵᱟᱹᱧ ᱥᱮᱱ ᱫᱟᱲᱮ ᱠᱟᱣᱫᱟ᱾ ᱛᱚ ᱫᱤᱥᱚᱢ ᱦᱚᱲ ᱟᱸᱡᱚᱢ ᱧᱟᱢ ᱠᱮᱜᱼᱟ ᱵᱚᱱ, ᱟᱨ ᱤᱧ ᱦᱚᱧ ᱠᱷᱚᱡᱚᱜᱼᱟ, ᱡᱩᱫᱤ ᱡᱤᱞᱤᱧ ᱥᱮᱨᱮᱧ ᱟᱹᱛᱩ ᱨᱮᱱᱟᱜ ᱵᱮᱥ ᱵᱚᱱ ᱠᱷᱚᱡᱚᱜᱼᱟ, ᱡᱟᱦᱟᱸ ᱞᱮᱠᱟ ᱥᱟᱶᱛᱟ ᱮᱵᱷᱮᱱ ᱫᱚ ᱵᱟᱨ ᱵᱟᱨᱮ ᱢᱮᱱᱮᱜᱼᱟ ᱡᱮ ᱡᱤᱞᱤᱧ ᱥᱮᱨᱮᱧ ᱟᱹᱛᱩ ᱫᱚ ᱢᱤᱫᱴᱮᱱ ᱥᱠᱩᱞ ᱨᱮᱱᱟᱜ ᱢᱟᱢᱞᱟ ᱠᱟᱱᱟ, ᱡᱟᱦᱟᱸ ᱥᱠᱩᱞ ᱨᱮᱫᱚ ᱜᱤᱫᱽᱨᱟᱹ ᱦᱚᱸ ᱫᱚᱨᱠᱟᱨ ᱟᱨ ᱢᱟᱪᱮᱫ ᱢᱟᱪᱮᱛᱟᱹᱱᱤ ᱦᱚᱸ ᱫᱚᱨᱠᱟᱨ᱾ ᱜᱤᱫᱽᱨᱟᱹ ᱫᱚ ᱠᱟᱱᱟ ᱠᱚ ᱟᱹᱛᱩ ᱦᱚᱲ ᱨᱮᱱ, ᱢᱟᱪᱮᱫ ᱢᱟᱪᱮᱛᱟᱹᱱᱤ ᱫᱚ ᱵᱟᱝᱠᱟ ᱢᱩᱨᱢᱩ ᱟᱨ ᱢᱟᱞᱚᱛᱤ ᱢᱩᱨᱢᱩ᱾ ᱡᱩᱫᱤ ᱜᱤᱫᱽᱨᱟᱹ ᱵᱟᱠᱚ ᱦᱤᱡᱩᱜᱼᱟ, ᱛᱟᱦᱚᱞᱮ ᱠᱷᱟᱱ ᱯᱟᱲᱦᱟᱣ ᱠᱚᱣᱟ ᱠᱤᱱ ᱚᱠᱚᱭ? ᱟᱨ ᱡᱩᱫᱤ ᱜᱤᱫᱽᱨᱟᱹ ᱦᱮᱡ ᱠᱟᱛᱮ ᱨᱮᱦᱚᱸ ᱩᱱᱠᱤᱱ ᱵᱟᱹᱠᱤᱱ ᱨᱮᱵᱮᱱᱟ ᱯᱟᱲᱦᱟᱣ ᱞᱟᱹᱜᱤᱫ, ᱛᱟᱦᱚᱞᱮ ᱠᱷᱟᱱ ᱜᱤᱫᱽᱨᱟᱹ ᱠᱚ ᱥᱮᱬᱟᱭᱟ ᱪᱤᱠᱟᱹᱛᱮ? ᱚᱱᱟ ᱠᱷᱟᱹᱛᱤᱨ ᱤᱧᱟᱹᱜ ᱢᱮᱱ ᱫᱚ, ᱢᱟᱞᱚᱛᱤ ᱢᱩᱨᱢᱩ ᱟᱨ ᱵᱟᱝᱠᱟ ᱢᱩᱨᱢᱩ ᱵᱚᱱ ᱱᱟᱯᱟᱭ ᱠᱟᱹᱠᱤᱱᱟ ᱚᱠᱟ ᱞᱮᱠᱟᱛᱮ, ᱱᱚᱣᱟ ᱢᱤᱫᱴᱮᱱ ᱯᱨᱚᱠᱨᱤᱭᱟ ᱪᱤᱱᱛᱟᱹᱭ ᱛᱟᱵᱚᱱ ᱯᱮ᱾ ᱢᱤᱫᱴᱮᱱ ᱠᱟᱹᱣᱢᱟᱹᱣ ᱠᱟᱛᱮ, ᱢᱤᱫᱴᱮᱱ ᱟᱨᱚ ᱡᱟᱦᱟᱱᱟᱜ ᱢᱮᱱ ᱠᱟᱛᱮ, ᱥᱮ ᱡᱟᱦᱟᱸᱭ ᱠᱚ ᱜᱚᱢᱠᱮ ᱠᱚᱯᱮ ᱢᱮᱱᱮᱜᱼᱟ, ᱵᱮᱠᱛᱤᱜᱚᱛᱚ ᱟᱯᱮᱭᱟᱜ ᱡᱳᱨ ᱞᱮᱠᱟ ᱠᱟᱛᱮ ᱯᱮ ᱢᱮᱱᱮᱜᱼᱟ, ᱚᱱᱟ ᱠᱚᱫᱚ ᱦᱟᱸᱜ ᱯᱚᱨᱮᱧ ᱜᱟᱞᱢᱟᱨᱟᱣᱟ ᱥᱟᱱᱟᱢᱟᱜ᱾ ᱤᱧ ᱫᱚ ᱱᱚᱣᱟᱧ ᱢᱮᱱᱟ, ᱥᱟᱶᱛᱟ ᱮᱵᱷᱮᱱ ᱯᱟᱦᱴᱟ ᱥᱮᱱ ᱠᱷᱚᱱ ᱱᱚᱣᱟ ᱜᱮ ᱤᱧ ᱫᱚ ᱢᱮᱢᱮᱱ ᱥᱟᱱᱟᱧ ᱠᱟᱱᱟ, ᱟᱯᱮ ᱠᱩᱠᱞᱤ ᱫᱚᱦᱚᱭ ᱯᱮ, ᱥᱟᱶᱛᱟ ᱮᱵᱷᱮᱱᱟᱜ ᱵᱷᱩᱞ ᱪᱮᱫ ᱠᱟᱱᱟ? 1, 2, 3, 4᱾ ᱢᱤᱫᱴᱮᱡ ᱢᱤᱫᱴᱮᱡ ᱠᱩᱠᱞᱤ ᱫᱚᱦᱚᱭ ᱯᱮ, ᱥᱟᱶᱛᱟ ᱮᱵᱷᱮᱱ ᱡᱟᱦᱟᱸᱴᱟᱜ ᱮᱱᱥᱟᱨ ᱵᱟᱭ ᱮᱢ ᱫᱟᱲᱮᱭᱟᱜᱼᱟ, ᱛᱟᱦᱚᱞᱮ ᱠᱷᱟᱱ ᱜᱮᱵᱚᱱ ᱢᱮᱱᱟ ᱥᱟᱶᱛᱟ ᱮᱵᱷᱮᱱ ᱫᱚ ᱵᱷᱩᱞ ᱠᱟᱱ ᱛᱟᱭᱟ, ᱥᱮ ᱱᱩᱭ ᱫᱚᱭ ᱯᱟᱹᱦᱩᱲᱮᱱᱟ, ᱥᱮ ᱤᱧ ᱜᱮ ᱵᱟᱝᱢᱟ ᱟᱯᱮᱭᱟᱜ ᱵᱤᱱᱟᱹ ᱱᱮᱣᱛᱟ ᱛᱮ ᱪᱮᱠᱟᱛᱤᱧ ᱪᱟᱞᱟᱜᱼᱟ? ᱱᱚᱣᱟ ᱜᱮ ᱟᱯᱮ ᱞᱟᱹᱜᱤᱫ ᱥᱟᱸᱫᱮᱥ ᱛᱟᱦᱮᱸ ᱠᱟᱱᱟ᱾ ᱤᱧ ᱴᱷᱮᱱ ᱠᱳᱱᱳ ᱱᱮᱣᱛᱟ ᱜᱤᱨᱟᱹ ᱵᱟᱹᱱᱩᱜᱼᱟ ᱫᱤᱥᱚᱢ ᱦᱚᱲ ᱠᱚ, ᱟᱨ ᱤᱧ ᱫᱚ ᱡᱩᱫᱤ ᱥᱚᱢᱟᱡᱽ ᱞᱮᱠᱟᱛᱮ ᱵᱚᱱ ᱫᱩᱲᱩᱵ ᱠᱟᱱᱟ, ᱛᱚᱵᱮ ᱠᱷᱟᱱ ᱜᱤᱧ ᱪᱟᱞᱟᱜᱼᱟ, ᱠᱟᱨᱚᱱ ᱥᱚᱢᱟᱡᱽ ᱨᱮᱱᱟᱜ ᱢᱟᱢᱞᱟ ᱠᱟᱱᱟ᱾ ᱤᱧ ᱦᱚᱸ ᱤᱧ ᱨᱮᱱ ᱢᱟᱹᱡᱷᱤ ᱵᱟᱵᱟ ᱪᱤᱴᱷᱤ ᱥᱟᱠᱟᱢᱮ ᱧᱟᱢᱟ, ᱤᱧ ᱦᱚᱸ ᱢᱟᱹᱡᱷᱤ ᱵᱟᱵᱟ ᱟᱛᱮᱧ ᱪᱟᱞᱟᱜᱼᱟ᱾ ᱵᱷᱩᱥᱜᱩᱰᱩ ᱦᱚᱸ ᱟᱡ ᱨᱮᱱ ᱢᱟᱹᱡᱷᱤ ᱵᱟᱵᱟ ᱪᱤᱴᱷᱤ ᱥᱟᱠᱟᱢ ᱮᱢᱟᱭ ᱦᱩᱭᱩᱜᱼᱟ, ᱩᱱᱤ ᱦᱚᱸ ᱟᱡ ᱢᱟᱹᱡᱷᱤ ᱵᱟᱵᱟ ᱟᱛᱮ ᱦᱤᱡᱩᱜᱼᱟ, ᱠᱟᱨᱚᱱ ᱵᱟᱵᱟ ᱢᱟ ᱥᱚᱵ ᱥᱚᱢᱚᱭ ᱥᱚᱸᱜᱮ ᱨᱮᱠᱚ ᱛᱟᱦᱮᱱ ᱜᱮᱭᱟ᱾ ᱡᱟᱦᱟᱸ ᱛᱤᱱᱟᱹᱜ ᱢᱮᱱᱟᱜ ᱠᱚᱣᱟ ᱠᱮᱴᱮᱡ ᱠᱚᱲᱟ, ᱵᱮᱭᱢᱟᱱ ᱠᱚᱲᱟ, ᱡᱚᱛᱚ ᱜᱮ ᱟᱡ ᱨᱮᱱ ᱢᱟᱹᱡᱷᱤ ᱵᱟᱵᱟ ᱟᱛᱮ ᱠᱚ ᱦᱤᱡᱩᱜᱼᱟ᱾ ᱟᱨ ᱱᱚᱣᱟ ᱫᱚ ᱫᱤᱥᱚᱢ ᱨᱮᱱᱟᱜ ᱢᱟᱢᱞᱟ ᱠᱟᱱ ᱛᱟᱵᱚᱱᱟ᱾ ᱚᱱᱟ ᱞᱮᱠᱟᱛᱮ ᱫᱤᱥᱚᱢ ᱨᱮᱱ ᱢᱟᱹᱡᱷᱤ, ᱱᱟᱭᱠᱮ, ᱫᱤᱥᱚᱢ ᱨᱮᱱ ᱯᱟᱨᱜᱟᱱᱟ, ᱫᱤᱥᱚᱢ ᱜᱚᱰᱮᱛ ᱪᱤᱴᱷᱤ ᱥᱟᱠᱟᱢᱮ ᱟᱹᱜᱩ ᱦᱚᱴᱚ ᱠᱟᱜᱼᱟ, ᱛᱚᱵᱮ ᱟᱹᱱᱤᱡ ᱜᱮ ᱤᱧᱤᱧ ᱥᱮᱱᱚᱜᱼᱟ᱾ ᱟᱨ ᱡᱩᱫᱤ ᱵᱮᱠᱛᱤᱜᱚᱛᱚ ᱥᱚᱝᱜᱚᱴᱷᱚᱱ ᱞᱮᱠᱟᱛᱮ ᱯᱮ ᱱᱮᱣᱛᱟ ᱞᱮᱭᱟ, ᱛᱟᱦᱚᱞᱮ ᱠᱷᱟᱱ ᱫᱚ ᱚᱱᱟ ᱜᱟᱞᱢᱟᱨᱟᱣ ᱨᱮ ᱡᱚᱛᱚ ᱥᱚᱝᱜᱚᱴᱷᱚᱱ ᱨᱮᱱ ᱦᱚᱲ ᱠᱚ ᱛᱟᱦᱮᱱ ᱢᱟ᱾ ᱛᱟᱦᱚᱞᱮ ᱠᱷᱟᱱ ᱜᱮ ᱡᱩᱫᱤᱭᱳ ᱟᱵᱚ ᱚᱱᱠᱟ ᱵᱟᱵᱚᱱ ᱫᱟᱲᱮᱭᱟᱜᱼᱟ, ᱡᱩᱫᱤ ᱚᱱᱠᱟ ᱵᱟᱵᱚᱱ ᱤᱥᱩ ᱫᱟᱲᱮᱭᱟᱜᱼᱟ, ᱫᱤᱥᱚᱢ ᱜᱚᱰᱮᱛ, ᱫᱤᱥᱚᱢ ᱯᱟᱨᱜᱟᱱᱟ ᱛᱟᱞᱟᱛᱮ ᱡᱩᱫᱤ ᱵᱟᱵᱚᱱ ᱤᱥᱩ ᱫᱟᱲᱮᱭᱟᱜᱼᱟ, ᱛᱟᱦᱚᱞᱮ ᱠᱷᱟᱱ ᱩᱱᱠᱩ ᱥᱚᱝᱜᱚᱴᱷᱚᱱ ᱜᱮ ᱤᱧ ᱢᱮᱱᱟ ᱱᱚᱣᱟ ᱠᱟᱹᱢᱤ ᱦᱚᱨᱟ ᱥᱟᱵ ᱛᱟᱵᱚᱱ ᱯᱮ᱾ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱠᱚᱣᱟ, ᱡᱟᱦᱟᱸ ᱛᱤᱱᱟᱹᱜ ᱵᱚᱱ ᱥᱚᱢᱵᱷᱚᱵ ᱫᱟᱲᱮᱭᱟᱜᱼᱟ, ᱩᱱᱠᱩ ᱥᱚᱝᱜᱚᱴᱷᱚᱱ ᱠᱚ ᱡᱟᱦᱟᱸ ᱛᱤᱱᱟᱹᱜ, ᱥᱩᱫᱷᱩ ᱟᱯᱮ ᱞᱮᱠᱟᱛᱮ ᱯᱮ ᱢᱚᱱᱮ ᱞᱮᱠᱷᱟᱱ ᱵᱟᱝ ᱦᱩᱭᱩᱜᱼᱟ᱾ ᱤᱧ ᱦᱚᱸ ᱞᱟᱹᱭ ᱦᱩᱭᱩᱜ ᱛᱤᱧᱟᱹ ᱡᱮ ᱤᱧ ᱨᱮᱱ ᱜᱟᱨᱡᱮᱱ ᱚᱠᱚᱭ ᱠᱟᱱᱟ ᱠᱚ, ᱤᱧ ᱨᱮᱱ ᱟᱯᱟᱛ ᱚᱠᱚᱭ ᱠᱟᱱᱟ ᱠᱚ, ᱤᱧ ᱨᱮᱱ ᱟᱯᱟᱵᱟᱨᱮ ᱚᱠᱚᱭ ᱠᱟᱱᱟ ᱠᱚ᱾ ᱚᱱᱤᱞ ᱦᱚᱸᱭ ᱞᱟᱹᱭᱟ, ᱵᱩᱡᱽᱜᱩᱰᱩ ᱦᱚᱸᱭ ᱞᱟᱹᱭᱟ, ᱟᱨ ᱥᱟᱱᱟᱢ ᱠᱚ ᱟᱛᱮᱫ ᱟᱯᱮ ᱢᱤᱫᱴᱮᱱ ᱱᱚᱝᱠᱟᱱᱟᱜ ᱢᱟ ᱫᱩᱯᱲᱩᱵ ᱫᱚᱦᱚᱭ ᱛᱟᱵᱚᱱ ᱯᱮ᱾ ᱟᱨ ᱥᱟᱶᱛᱟ ᱮᱵᱷᱮᱱ ᱡᱩᱫᱤ ᱩᱱ ᱦᱤᱞᱳᱜ ᱵᱟᱭ ᱪᱟᱞᱟᱜᱼᱟ, ᱛᱟᱦᱚᱞᱮ ᱥᱟᱶᱛᱟ ᱮᱵᱷᱮᱱ ᱵᱚᱱ ᱢᱮᱱᱟ, ᱦᱮᱸ, ᱟᱭᱟᱜ ᱠᱟᱛᱷᱟ ᱨᱮᱱᱟᱜ ᱫᱟᱢ ᱵᱟᱭ ᱫᱚᱦᱚ ᱞᱮᱜᱼᱟ, ᱥᱮ ᱢᱟᱹᱡᱷᱤ ᱯᱟᱨᱜᱟᱱᱟ ᱠᱚᱭ ᱞᱮᱵᱮᱫ ᱞᱚᱴᱚᱢᱮᱫ ᱠᱚᱣᱟ᱾ ᱢᱟᱹᱡᱷᱤ ᱯᱟᱨᱜᱟᱱᱟ ᱠᱚᱣᱟᱜ ᱛᱷᱩᱢ ᱦᱟᱛᱟᱣ ᱞᱟᱹᱜᱤᱫ ᱥᱟᱶᱛᱟ ᱮᱵᱷᱮᱱ ᱥᱚᱵᱽ ᱥᱚᱢᱚᱭ ᱧᱤᱨ ᱵᱟᱲᱟᱭ ᱠᱟᱱᱟ᱾ ᱟᱨ ᱢᱟᱹᱡᱷᱤ ᱯᱟᱨᱜᱟᱱᱟ ᱠᱚ ᱪᱮᱛᱟᱱ ᱨᱮᱱ ᱫᱚᱭ ᱵᱟᱝ ᱠᱟᱱᱟ᱾ ᱛᱚᱵᱮ ᱟᱡ ᱡᱟᱦᱟᱸ ᱛᱤᱱ ᱦᱩᱰᱩᱡ ᱡᱩᱴᱟᱹᱜ ᱫᱟᱲᱮ ᱠᱟᱣᱫᱟ, ᱡᱟᱦᱟᱸ ᱛᱤᱱ ᱦᱩᱰᱩᱡ ᱥᱟᱶᱛᱟ ᱨᱮ ᱫᱟᱬᱟ ᱫᱟᱬᱟ ᱛᱮᱭ ᱡᱟᱴᱟᱜ ᱨᱟᱠᱟᱵ ᱫᱟᱲᱮ ᱠᱟᱣᱫᱟ, ᱚᱱᱟ ᱠᱚᱫᱚ ᱠᱩᱠᱞᱤ ᱞᱮᱠᱟᱛᱮ ᱨᱟᱠᱟᱵᱮᱜᱼᱟ᱾ ᱛᱚ ᱢᱟ ᱫᱤᱥᱚᱢ ᱦᱚᱲ ᱠᱚ, ᱱᱚᱣᱟ ᱨᱮᱱᱟᱜ ᱡᱚᱵᱟᱵ ᱤᱧᱤᱧ ᱟᱥᱚᱜᱼᱟ ᱡᱟᱹᱱᱤᱡ ᱤᱧ ᱧᱟᱢᱟ᱾ ᱯᱟᱨᱜᱟᱱᱟ ᱛᱟᱠᱚ ᱦᱳᱭᱛᱳ ᱵᱟᱵᱟ ᱛᱟᱠᱚ ᱱᱩᱠᱩ ᱠᱚ ᱮᱢ ᱛᱟᱵᱚᱱᱟ ᱡᱮ ᱥᱟᱶᱛᱟ ᱮᱵᱷᱮᱱ ᱞᱮ ᱱᱮᱣᱛᱟ ᱞᱮᱫᱮᱭᱟ, ᱦᱚᱸᱜᱼᱚᱭ ᱪᱤᱴᱷᱤ ᱥᱟᱠᱟᱢ ᱵᱟᱭ ᱦᱮᱡ ᱟᱠᱟᱱᱟ᱾ ᱟᱨ ᱡᱟᱦᱟᱸ ᱞᱮᱠᱟ ᱤᱧ ᱞᱟᱹᱭ ᱠᱮᱜᱼᱟ, ᱞᱤᱜᱟᱞᱤ ᱯᱨᱚᱥᱮᱥ ᱛᱮ ᱟᱠᱚ ᱠᱚ ᱱᱮᱣᱛᱟᱧ ᱢᱟ, ᱱᱤᱦᱟᱹᱛᱤᱧ ᱪᱟᱞᱟᱜᱼᱟ᱾ ᱟᱨ ᱡᱮᱦᱮᱛᱩ ᱱᱚᱣᱟ ᱫᱚ ᱵᱤᱪᱟᱹᱨ ᱠᱟᱱᱟ, ᱟᱨ ᱮᱢᱱᱤ ᱡᱟᱦᱟᱸ ᱠᱚᱨᱮ ᱥᱚᱢᱚᱥᱥᱟ ᱠᱚ ᱦᱩᱭᱩᱜ ᱠᱟᱱ ᱛᱟᱵᱚᱱᱟ, ᱜᱨᱟᱣᱩᱱᱰ ᱨᱤᱯᱳᱨᱴ ᱠᱟᱵᱷᱟᱨ ᱞᱟᱹᱜᱤᱫ, ᱚᱱᱟ ᱫᱚᱯᱮ ᱦᱚᱦᱚ ᱫᱟᱲᱮᱭᱟᱹᱧᱟ᱾ ᱰᱮᱥᱠᱨᱤᱯᱥᱚᱱ ᱨᱮ ᱟᱨᱟᱢ ᱥᱮ ᱱᱟᱢᱵᱟᱨ ᱢᱮᱱᱟᱜᱼᱟ, ᱟᱨᱟᱢ ᱥᱮ ᱱᱚᱣᱟ ᱥᱠᱨᱤᱱ ᱨᱮᱦᱚᱸ ᱥᱳᱜ ᱛᱤᱧᱟ, ᱟᱯᱮ ᱯᱮ ᱱᱮᱣᱛᱟ ᱫᱟᱲᱮᱭᱟᱹᱧᱟ᱾ ᱚᱱᱟ ᱠᱚᱨᱮ ᱫᱚ ᱜᱚᱴᱟ ᱜᱤᱧ ᱪᱟᱞᱟᱜᱼᱟ, ᱥᱮ ᱵᱮᱠᱛᱤᱜᱚᱛᱚ ᱡᱟᱦᱟᱸ ᱥᱚᱝᱜᱚᱴᱷᱚᱱ ᱜᱮ ᱦᱩᱭ ᱦᱚᱪᱚᱣᱟᱱ, ᱡᱟᱦᱟᱸᱭ ᱠᱚᱜᱮ ᱟᱠᱚᱣᱟᱜ ᱯᱨᱳᱜᱨᱟᱢ ᱨᱮ ᱤᱧ ᱠᱚ ᱱᱮᱣᱛᱟᱧᱟ, ᱚᱱᱟ ᱠᱚᱨᱮ ᱟᱨᱟᱢ ᱥᱮᱧ ᱪᱟᱞᱟᱜᱼᱟ᱾ ᱢᱮᱱᱠᱷᱟᱱ ᱡᱮᱦᱮᱛᱩ ᱱᱚᱣᱟ ᱫᱚ ᱥᱚᱢᱟᱡᱽ ᱨᱮᱱᱟᱜ ᱵᱤᱪᱟᱹᱨ ᱠᱟᱱᱟ, ᱚᱱᱟᱨᱮ ᱤᱧ ᱦᱚᱸ ᱢᱤᱫ ᱟᱥᱟᱢᱤ ᱠᱟᱹᱱᱟᱹᱧ, ᱛᱟᱦᱚᱞᱮ ᱠᱷᱟᱱ ᱫᱚ ᱥᱟᱱᱟᱢ ᱟᱥᱟᱢᱤ ᱠᱚ ᱥᱚᱢᱟᱱ ᱵᱷᱟᱵᱮ ᱪᱤᱴᱷᱤ ᱥᱟᱠᱟᱢ ᱮᱢᱟ ᱠᱚ ᱦᱩᱭᱩᱜᱼᱟ᱾ ᱡᱩᱫᱤᱭᱳ ᱯᱮ ᱮᱢ ᱠᱟᱣᱫᱮᱭᱟ ᱵᱩᱥᱜᱩᱰᱩ, ᱚᱱᱟ ᱫᱚ ᱵᱟᱹᱧ ᱵᱟᱲᱟᱭᱟ, ᱥᱮ ᱵᱮᱭᱢᱟᱱ ᱠᱚᱲᱟ ᱠᱮᱴᱮᱡ ᱠᱚᱲᱟ, ᱢᱮᱱᱠᱷᱟᱱ ᱥᱟᱶᱛᱟ ᱮᱵᱷᱮᱱ ᱴᱷᱮᱱ ᱫᱚ ᱠᱳᱱᱳ ᱪᱤᱴᱷᱤ ᱥᱟᱠᱟᱢ ᱵᱟᱹᱱᱩᱜᱼᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱠᱚ, ᱟᱨ ᱱᱚᱣᱟ ᱜᱮ ᱢᱮᱢᱮᱱ ᱛᱮᱱᱟᱜ ᱛᱟᱦᱮᱸ ᱠᱟᱱᱟ᱾ ᱛᱚ ᱴᱷᱤᱠ ᱜᱮᱭᱟ, ᱢᱟ ᱟᱜᱟᱢ ᱫᱤᱱ ᱥᱟᱱᱟᱢᱟᱜ ᱨᱮᱱᱟᱜ ᱮᱱᱥᱟᱨ ᱤᱧ ᱮᱢᱟ᱾ ᱛᱚᱵᱮ ᱡᱟᱦᱟᱸ ᱤᱧᱟᱹᱜ ᱥᱚᱢᱚᱥᱥᱟ ᱠᱟᱱ ᱛᱤᱧᱟᱹ, ᱟᱹᱰᱤᱜᱟᱱ ᱥᱚᱢᱚᱥᱥᱟ ᱢᱮᱱᱟᱜᱼᱟ, ᱯᱷᱮᱢᱮᱞᱤ ᱯᱨᱚᱵᱞᱮᱢ, ᱢᱟᱱᱚᱥᱤᱠ ᱯᱨᱚᱵᱞᱮᱢ, ᱵᱚᱦᱩ ᱠᱤᱪᱷᱩ ᱱᱤᱛᱚᱜ ᱱᱤᱭᱟᱹ ᱥᱚᱢᱚᱥᱥᱟ ᱨᱮ, ᱚᱱᱟ ᱠᱟᱨᱚᱱ ᱛᱮ ᱤᱧ ᱵᱷᱤᱰᱤᱭᱳ ᱵᱟᱹᱧ ᱟᱹᱜᱩᱭᱮᱫᱼᱟ᱾ ᱢᱮᱱᱠᱷᱟᱱ ᱯᱨᱚᱛᱛᱮᱠᱴᱤ ᱡᱟᱦᱟᱸ ᱯᱚᱭᱮᱱᱴ ᱠᱩᱠᱞᱤ ᱛᱟᱦᱮᱱ ᱛᱟᱯᱮᱭᱟ, ᱡᱚᱛᱚ ᱨᱮᱱᱟᱜ ᱮᱱᱥᱟᱨ ᱤᱧ ᱴᱷᱮᱱ ᱵᱷᱚᱨᱯᱩᱨ ᱢᱮᱱᱟᱜᱼᱟ᱾ ᱤᱧ ᱟᱹᱭᱠᱟᱹᱣ ᱮᱫᱟ ᱟᱨ ᱡᱟᱹᱱᱤᱡ ᱛᱮᱞᱟᱧ ᱮᱢ ᱫᱟᱲᱮᱭᱟᱜᱼᱟ᱾ ᱱᱚᱣᱟ ᱜᱮ ᱟᱥ ᱟᱨ ᱯᱟᱹᱛᱭᱟᱹᱣ ᱫᱚᱦᱚ ᱠᱟᱛᱮᱫ ᱥᱟᱱᱟᱢ ᱫᱤᱥᱚᱢ ᱦᱚᱲ ᱠᱚ ᱫᱚᱦᱲᱟ ᱛᱮ ᱜᱩᱱ ᱢᱟᱱᱟᱣ ᱥᱟᱨᱦᱟᱣ ᱟᱨ ᱡᱚᱦᱟᱨ ᱵᱟᱲᱟᱭ ᱦᱚᱪᱚ ᱠᱟᱛᱮ ᱱᱚᱰᱮ ᱜᱤᱧ ᱠᱮᱪᱮᱫ ᱠᱮᱜᱼᱟ᱾ ᱦᱳᱭ ᱢᱟ, ᱡᱚᱦᱟᱨ᱾